ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱤᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱳᱭᱮᱥᱴ ᱵᱮᱝᱜᱚᱞ ᱨᱮ ᱛᱮᱦᱮᱧ ᱠᱷᱚᱱ 10th class ᱨᱮᱱ ᱥᱴᱩᱰᱮᱱᱴ ᱠᱚᱣᱟᱜ ᱵᱤᱰᱟᱹᱣ ᱮᱛᱚᱦᱚᱵ ᱮᱱᱟ, ᱡᱟᱦᱟᱸ ᱨᱮ ᱥᱟᱱᱛᱟᱞ ᱢᱤᱰᱤᱭᱟᱢ ᱛᱮ ᱱᱮᱥ ᱫᱚ 400 ᱜᱚᱴᱟᱝ ᱯᱟᱹᱴᱷᱩᱣᱟᱹ ᱜᱤᱫᱽᱨᱟᱹ ᱟᱯᱱᱟᱨᱟᱜ ᱡᱟᱱᱟᱢ ᱯᱟᱹᱨᱥᱤ ᱢᱮᱱᱫᱚ ᱥᱟᱱᱛᱟᱞᱤ ᱯᱟᱹᱨᱥᱤ ᱚᱞᱪᱤᱠᱤ ᱚᱠᱠᱷᱚᱨ ᱛᱮ ᱵᱤᱰᱟᱹᱣ ᱠᱚ ᱮᱢ ᱠᱮᱫᱟ᱾ ᱵᱷᱟᱨᱚᱛ ᱫᱤᱥᱚᱢ ᱨᱮᱱᱟᱜ ᱯᱚᱥᱪᱤᱢ ᱵᱟᱝᱞᱟ ᱨᱮ ᱛᱮᱦᱮᱧ ᱠᱷᱚᱱ ᱮᱛᱚᱦᱚᱵ ᱠᱟᱱᱟ 10 ᱪᱟᱱᱟᱪ ᱨᱮᱱ ᱯᱟᱴᱷᱚᱠ ᱯᱟᱴᱷᱚᱠᱤᱭᱟᱹ ᱠᱚᱣᱟᱜ ᱵᱤᱰᱟᱹᱣ, ᱡᱟᱦᱟᱸ ᱫᱚ ᱥᱟᱱᱛᱟᱞᱤ ᱢᱤᱰᱤᱭᱟᱢ ᱠᱷᱚᱱ ᱮᱛᱚᱦᱚᱵ ᱠᱟᱛᱮ ᱵᱟᱝᱞᱟ ᱢᱤᱰᱤᱭᱟᱢ ᱨᱮᱱ ᱯᱟᱴᱷᱚᱠ ᱯᱟᱴᱷᱚᱠᱤᱭᱟᱹ ᱠᱚᱣᱟᱜ᱾ ᱯᱟᱹᱴᱷᱩᱣᱟᱹ ᱠᱚ ᱡᱟᱦᱟᱸ ᱫᱚ ᱢᱤᱫ ᱥᱮᱨᱢᱟ ᱢᱟᱲᱟᱝ ᱠᱷᱚᱱ ᱟᱠᱚᱣᱟᱜ 10 ᱪᱟᱱᱟᱪ ᱨᱮᱱᱟᱜ ᱵᱤᱰᱟᱹᱣ ᱢᱮᱱᱫᱚ ᱡᱤᱭᱚᱱ ᱨᱮᱱᱟᱜ ᱯᱳᱭᱞᱳ ᱵᱤᱰᱟᱹᱣ ᱮᱢ ᱞᱟᱹᱜᱤᱫ ᱥᱟᱹᱛ ᱥᱟᱯᱲᱟᱣ ᱠᱚ ᱛᱟᱦᱮᱸ ᱠᱟᱱᱟ᱾ ᱟᱨ ᱚᱱᱟ ᱨᱮᱱᱟᱜ ᱵᱤᱰᱟᱹᱣ ᱜᱮ ᱛᱮᱦᱮᱧ ᱯᱚᱥᱪᱤᱢ ᱵᱟᱝᱞᱟ ᱨᱮᱱᱟᱜ ᱥᱟᱱᱟᱢ 10 ᱪᱟᱱᱟᱪ ᱥᱮ 12 ᱪᱟᱱᱟᱪ ᱨᱮᱱᱟᱜ ᱥᱠᱩᱞ ᱠᱚᱨᱮ ᱮᱠᱡᱟᱢ ᱥᱮᱱᱴᱟᱨ ᱯᱟᱲᱟᱣ ᱟᱠᱟᱱᱟ, ᱡᱟᱦᱟᱸ ᱨᱮᱫᱚ ᱟᱹᱰᱤ ᱜᱟᱫᱮᱞ ᱜᱟᱫᱮᱞ ᱥᱤᱢᱨᱟᱜ ᱠᱷᱚᱱ ᱯᱟᱴᱷᱚᱠ ᱯᱟᱴᱷᱚᱠᱤᱭᱟᱹ ᱠᱚ ᱧᱮᱞ ᱧᱟᱢ ᱞᱮᱱᱟ ᱵᱤᱰᱟᱹᱣ ᱮᱢ ᱞᱟᱹᱜᱤᱫ᱾ ᱟᱨ ᱚᱱᱟ ᱨᱮᱱᱟᱜ ᱜᱮ ᱛᱮᱦᱮᱧ ᱫᱚ ᱮᱛᱚᱦᱚᱵ ᱵᱤᱰᱟᱹᱣ ᱢᱟᱦᱟ ᱛᱟᱦᱮᱸ ᱠᱟᱱᱟ᱾ ᱢᱮᱱᱠᱷᱟᱱ ᱫᱤᱱ ᱠᱟᱞᱚᱢ ᱟᱨ ᱦᱚᱞ ᱠᱟᱞᱚᱢ ᱫᱚ ᱠᱳᱵᱷᱤᱰ ᱠᱷᱟᱹᱛᱤᱨ ᱡᱟᱹᱥᱛᱤ ᱠᱟᱭᱛᱮ ᱯᱟᱴᱷᱚᱠ ᱯᱟᱴᱷᱚᱠᱤᱭᱟᱹ ᱠᱚ ᱦᱟᱞᱮ ᱰᱟᱞᱮ ᱨᱮᱠᱚ ᱛᱟᱦᱮᱸ ᱠᱟᱱᱟ, ᱪᱮᱫᱟᱜ ᱥᱮ ᱱᱮᱥ ᱞᱮᱠᱟ ᱚᱯᱷᱞᱟᱭᱤᱱ ᱛᱮᱫᱚ ᱵᱤᱰᱟᱹᱣ ᱮᱢ ᱨᱮᱱᱟᱜ ᱫᱟᱣ ᱵᱟᱝ ᱠᱚ ᱧᱟᱢ ᱞᱮᱜᱼᱟ, ᱡᱟᱦᱟᱸ ᱫᱚ ᱟᱭᱢᱟ ᱯᱟᱹᱴᱷᱩᱣᱟᱹ ᱦᱟᱜ ᱟᱸᱥ ᱠᱩᱠᱢᱩ ᱜᱮ ᱛᱟᱦᱮᱸ ᱠᱟᱱᱟ ᱟᱭᱢᱟ ᱞᱮᱠᱟᱱ ᱵᱤᱰᱟᱹᱣ ᱠᱟᱛᱮ ᱚᱨᱡᱚ ᱦᱟᱢᱮᱴ ᱨᱮᱭᱟᱜ᱾ ᱢᱮᱱᱠᱷᱟᱱ ᱚᱱᱞᱟᱭᱤᱱ ᱛᱮ ᱵᱤᱰᱟᱹᱣ ᱮᱢ ᱠᱷᱟᱹᱛᱤᱨ ᱟᱸᱥ ᱠᱩᱠᱢᱩ ᱫᱚ ᱱᱟᱥᱮ ᱟᱛᱨᱟ ᱨᱮᱜᱮ ᱛᱟᱦᱮᱸ ᱠᱟᱱᱟ᱾ ᱟᱨ ᱱᱮᱥ ᱫᱚ ᱩᱱᱠᱩ ᱯᱟᱹᱴᱷᱩᱣᱟᱹ ᱠᱚᱣᱟᱜ ᱜᱮ ᱚᱯᱷᱞᱟᱭᱤᱱ ᱛᱮ ᱵᱤᱰᱟᱹᱣ ᱪᱟᱞᱟᱜ ᱠᱟᱱᱟ, ᱡᱟᱦᱟᱸ ᱠᱷᱟᱹᱛᱤᱨ ᱯᱟᱹᱴᱷᱩᱣᱟᱹ ᱛᱟᱞᱟᱨᱮ ᱧᱮᱞ ᱧᱟᱢᱚᱜ ᱠᱟᱱᱟ ᱨᱟᱹᱥᱠᱟᱹ ᱨᱚᱢᱚᱡᱽ ᱨᱮᱱᱟᱜ ᱪᱤᱛᱟᱹᱨ᱾ ᱟᱨ ᱚᱱᱠᱟ ᱞᱮᱠᱟᱜᱮ ᱯᱚᱥᱪᱤᱢ ᱵᱟᱝᱞᱟ ᱨᱮ ᱡᱟᱦᱟᱸ ᱵᱟᱝᱞᱟ ᱢᱤᱰᱤᱭᱟᱢ ᱛᱮ ᱢᱮᱱᱟᱜ ᱟᱠᱟᱫ ᱠᱚᱣᱟ ᱯᱟᱴᱷᱚᱠ ᱯᱟᱴᱷᱚᱠᱤᱭᱟᱹ, ᱚᱱᱠᱟ ᱞᱮᱠᱟᱜᱮ 2023 ᱥᱟᱹᱦᱤᱛ ᱨᱮᱱ ᱡᱟᱦᱟᱸ ᱫᱚ 10 ᱪᱟᱱᱟᱪ ᱨᱮᱱ ᱥᱟᱱᱛᱟᱞᱤ ᱢᱤᱰᱤᱭᱟᱢ ᱨᱮᱱ ᱯᱟᱴᱷᱚᱠ ᱯᱟᱴᱷᱚᱠᱤᱭᱟᱹ ᱠᱚᱦᱚᱸ ᱡᱟᱣ ᱥᱮᱨᱢᱟ ᱞᱮᱠᱟᱜᱮ ᱱᱮᱥ ᱦᱚᱸ 400 ᱜᱚᱴᱟᱝ ᱥᱟᱱᱛᱟᱲᱤ ᱯᱟᱴᱷᱚᱠ ᱯᱟᱴᱷᱚᱠᱤᱭᱟᱹ ᱵᱤᱰᱟᱹᱣ ᱠᱚ ᱚᱞ ᱠᱮᱫᱼᱟ᱾ ᱢᱚᱡᱽ ᱜᱤᱧ ᱚᱞ ᱠᱮᱫᱟ᱾ ᱢᱤᱫ ᱫᱤᱱ ᱯᱚᱨ ᱯᱚᱨᱤᱠᱠᱷᱟ ᱫᱚ ᱥᱚᱦᱚᱡ ᱜᱮ ᱦᱩᱭ ᱠᱟᱱᱟ ᱠᱚᱥᱪᱮᱱ᱾ ᱛᱚ ᱛᱮᱦᱮᱧ ᱥᱠᱩᱞ ᱦᱮᱡ ᱠᱟᱛᱮ ᱯᱚᱨᱤᱠᱠᱷᱟᱧ ᱮᱢ ᱠᱮᱫᱟ, ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱛᱮᱦᱮᱧᱟᱜ ᱠᱚᱥᱪᱮᱱ ᱟᱹᱰᱤ, ᱢᱟᱱᱮ, ᱤᱡᱤ ᱜᱮ ᱛᱟᱦᱮᱸ ᱞᱮᱱᱟ, ᱤᱱᱟᱹᱛᱮ ᱢᱚᱡᱽ ᱥᱟᱯᱟᱭ ᱛᱮ ᱯᱚᱨᱤᱠᱠᱷᱟᱧ ᱮᱢ ᱠᱮᱫᱟ᱾ ᱤᱧ ᱫᱚ ᱟᱹᱰᱤ ᱵᱷᱟᱹᱜᱤ ᱜᱤᱧ ᱵᱩᱡᱷᱟᱹᱣ ᱠᱮᱫᱟ, ᱟᱵᱚᱣᱟᱜ ᱟᱲᱟᱝ ᱛᱮ ᱟᱵᱚ ᱯᱟᱲᱦᱟᱣ ᱵᱚᱱ ᱧᱟᱢ ᱮᱫᱟ᱾ ᱥᱟᱱᱛᱟᱞᱤ ᱛᱮ᱾ ᱥᱟᱱᱛᱟᱞᱤ ᱛᱮ᱾ ᱪᱮᱫ ᱞᱮᱠᱟ ᱦᱩᱭ? ᱵᱷᱟᱹᱜᱤ ᱦᱩᱭ ᱠᱟᱱᱟ᱾ ᱢᱮᱱᱠᱷᱟᱱ ᱱᱮᱥ ᱫᱚ ᱚᱯᱷᱞᱟᱭᱤᱱ ᱛᱮ ᱵᱤᱰᱟᱹᱣ ᱦᱩᱭᱩᱜ ᱠᱟᱱᱛᱮ ᱩᱱᱠᱩ ᱛᱟᱞᱟᱨᱮ ᱢᱤᱫᱴᱟᱝ ᱵᱷᱮᱜᱟᱨ ᱪᱤᱛᱟᱹᱨ ᱧᱮᱞ ᱧᱟᱢᱚᱜ ᱠᱟᱱᱟ᱾ ᱪᱮᱫᱟᱜ ᱵᱟᱝᱢᱟ ᱚᱯᱷᱞᱟᱭᱤᱱ ᱵᱤᱰᱟᱹᱣ ᱫᱚ ᱵᱟᱨ ᱯᱮ ᱥᱮᱨᱢᱟ ᱠᱷᱚᱱ ᱱᱮᱥ ᱜᱮ ᱯᱳᱭᱞᱳ ᱦᱩᱭᱩᱜ ᱠᱟᱱᱟ ᱢᱮᱱᱛᱮ ᱯᱟᱹᱴᱷᱩᱣᱟᱹ ᱠᱚᱣᱟᱜ ᱦᱚᱸ ᱫᱟᱹᱵᱤ᱾ ᱢᱟᱱᱮ ᱨᱟᱹᱥᱠᱟᱹ ᱫᱚ ᱨᱟᱹᱥᱠᱟᱹ ᱜᱮ, ᱛᱤᱦᱤᱧ ᱚᱯᱷᱞᱟᱭᱤᱱ ᱛᱮ ᱛᱤᱦᱤᱧ ᱜᱤᱫᱽᱨᱟᱹ ᱯᱚᱨᱤᱠᱠᱷᱟ ᱠᱚ ᱮᱢ ᱠᱮᱫᱟ, ᱱᱤᱭᱟᱹ ᱜᱮ ᱟᱹᱰᱤ ᱟᱱᱚᱱᱫᱤᱛᱚ ᱨᱮᱱᱟᱜ ᱵᱮᱯᱟᱨ᱾ ᱟᱨ ᱵᱮᱯᱟᱨ ᱫᱚ ᱢᱤᱫᱴᱮᱱ ᱥᱟᱵ ᱠᱟᱜ ᱢᱮ 2 ᱵᱚᱪᱷᱚᱨ ᱦᱚᱸᱜᱼᱚᱭ ᱞᱚᱠᱰᱟᱣᱩᱱ ᱪᱟᱞᱟᱣᱮᱱ ᱠᱷᱟᱹᱛᱤᱨ ᱛᱮ ᱢᱤᱫᱴᱮᱱ ᱜᱟᱨᱡᱮᱱ ᱦᱚᱭᱮ ᱢᱤᱫᱴᱮᱱ ᱥᱚᱱᱫᱮᱦᱚ ᱵᱩᱡᱷᱟᱹᱜ ᱠᱟᱱᱟ ᱡᱮ ᱠᱤ ᱡᱮ 2 ᱵᱚᱪᱷᱚᱨ ᱞᱚᱠᱰᱟᱣᱩᱱ ᱪᱟᱞᱟᱣᱮᱱᱟ, ᱱᱤᱭᱟᱹ ᱵᱚᱪᱷᱚᱨ ᱨᱮ ᱦᱚᱸᱜᱼᱚᱭ ᱚᱯᱷᱞᱟᱭᱤᱱ ᱦᱩᱭᱩᱜ ᱠᱟᱱᱟ, ᱪᱮᱫ ᱞᱮᱠᱟ ᱵᱟᱝ ᱞᱮᱠᱟ ᱢᱤᱫᱴᱮᱱ ᱜᱟᱨᱡᱮᱱ ᱦᱤᱥᱟᱹᱵ ᱛᱮ ᱟᱨᱠᱤ ᱱᱟᱥᱮᱭᱟᱜ ᱞᱚᱠᱚᱜ ᱫᱚ ᱛᱟᱦᱮᱸᱭᱮᱱ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱱᱤᱡᱮᱨᱟᱜ ᱪᱮᱦᱨᱟ ᱟᱭᱳ ᱟᱲᱟᱝ ᱛᱮ ᱮᱢ ᱠᱮᱫᱟᱭ ᱯᱚᱨᱤᱠᱠᱷᱟ᱾ ᱜᱤᱫᱽᱨᱟᱹ ᱠᱚ ᱵᱷᱟᱜᱮ ᱜᱮ ᱚᱞ ᱠᱟᱫᱟᱭ, ᱡᱚᱛᱚ ᱯᱨᱟᱭ 90 ᱱᱚᱢᱵᱚᱨ ᱡᱟᱦᱟᱸ ᱛᱤᱱᱟᱹᱜ ᱱᱚᱢᱵᱚᱨ ᱢᱮᱱᱟᱜᱼᱟ ᱡᱚᱛᱚ ᱜᱮ ᱮᱴᱮᱱᱰ ᱠᱟᱫᱟᱭ, ᱵᱷᱟᱜᱮ ᱜᱮ ᱚᱞ ᱠᱟᱫᱟᱭ᱾ ᱛᱮᱦᱮᱧ ᱱᱚᱜᱼᱚᱭ ᱱᱤᱜᱚᱢᱱᱚᱜᱚᱨ ᱦᱟᱭ ᱥᱠᱩᱞ ᱛᱮ ᱥᱮᱴᱮᱨ ᱦᱩᱭ ᱟᱠᱟᱱᱟ᱾ ᱟᱫᱚ ᱱᱚᱣᱟ ᱫᱚ ᱞᱚᱦᱟᱴ ᱦᱟᱭ ᱥᱠᱩᱞ ᱠᱷᱚᱱ ᱫᱚᱥᱟᱨ ᱵᱟᱨ, ᱢᱟᱱᱮ ᱫᱚᱥᱟᱨ ᱵᱟᱨ ᱢᱟᱫᱽᱫᱷᱚᱢᱤᱠ ᱠᱚ ᱮᱢ ᱮᱫᱟ᱾ ᱟᱫᱚ ᱚᱱᱟ ᱞᱮᱠᱟᱛᱮ ᱱᱮᱥ ᱚᱱᱟ ᱞᱚᱦᱟᱴ ᱠᱷᱚᱱ 16 ᱡᱚᱱ ᱢᱮᱱᱟᱜ ᱟᱠᱟᱫ ᱠᱚᱣᱟ, ᱛᱟᱨ ᱢᱩᱫᱽᱨᱮ ᱢᱚᱱᱮ ᱦᱚᱭ ᱠᱤᱪᱷᱩ ᱮᱵᱥᱮᱱᱴ ᱢᱮᱱᱟᱜ ᱟᱠᱟᱫ ᱠᱚᱣᱟ, 13 ᱡᱚᱱ ᱞᱮᱠᱟ ᱠᱚ ᱥᱮᱴᱮᱨ ᱟᱠᱟᱱᱟ᱾ ᱟᱫᱚ ᱛᱤᱦᱤᱧ ᱡᱟᱦᱟᱸ ᱱᱚᱜᱼᱚᱭ ᱡᱮ ᱢᱟᱫᱽᱫᱷᱚᱢᱤᱠ ᱠᱚ ᱮᱢ ᱠᱮᱫ ᱛᱟᱵᱚᱱᱟ, ᱵᱤᱱᱤᱰ ᱠᱚ, ᱛᱟᱨ ᱥᱟᱶ ᱥᱟᱶᱛᱮ ᱢᱟᱪᱮᱫ ᱦᱚᱸ ᱢᱮᱱᱟᱜ ᱟᱠᱟᱫ ᱠᱚᱣᱟ᱾ ᱱᱚᱰᱮ ᱟᱵᱚᱨᱮᱱ ᱛᱚᱞᱟᱴ ᱯᱟᱨᱜᱟᱱᱟ ᱮ ᱥᱮᱴᱮᱨ ᱟᱠᱟᱱᱟ᱾ ᱥᱟᱱᱟᱢ ᱠᱚᱜᱮ ᱱᱚᱜᱼᱚᱭ ᱡᱮ ᱱᱚᱣᱟ ᱢᱤᱫᱴᱮᱱ ᱟᱵᱚ ᱵᱟᱨᱛᱟ ᱥᱮ ᱪᱤᱠᱟ ᱠᱟᱛᱮᱫ ᱟᱵᱚᱨᱮᱱ ᱜᱤᱫᱽᱨᱟᱹ ᱪᱮᱛᱟᱱ ᱥᱮᱫ ᱠᱚ ᱦᱟᱨᱟ ᱵᱩᱨᱩᱜᱼᱟ, ᱱᱚᱜᱼᱚ ᱱᱚᱣᱟ ᱛᱩᱱᱠᱷᱤ ᱛᱚᱞᱟᱥ ᱫᱚ ᱢᱟᱱᱮ ᱥᱚᱝᱜᱚᱴᱷᱚᱱ ᱯᱟᱦᱴᱟ ᱠᱷᱚᱱ ᱧᱮᱞᱚᱜ ᱠᱟᱱᱟ᱾ ᱟᱨ ᱜᱤᱫᱽᱨᱟᱹ ᱴᱷᱮᱡ ᱠᱷᱚᱱ ᱡᱟᱦᱟᱸ ᱢᱟᱱᱮ ᱟᱵᱚ ᱵᱚᱱ ᱧᱟᱢ ᱠᱮᱫᱟ ᱯᱷᱤᱰᱵᱮᱠ, ᱟᱹᱰᱤ ᱱᱟᱯᱟᱭ ᱠᱚ ᱮᱢ ᱠᱮᱫᱟ᱾ ᱡᱮᱦᱮᱛᱩ ᱟᱵᱚᱣᱟᱜ ᱟᱭᱳ ᱟᱲᱟᱝ ᱛᱮᱠᱚ ᱮᱢ ᱠᱮᱫᱟ, ᱥᱮ ᱠᱷᱮᱛᱨᱮ ᱯᱨᱚᱛᱛᱮᱠᱴᱤ ᱜᱤᱫᱽᱨᱟᱹ ᱢᱟᱱᱮ 90 ᱱᱚᱢᱵᱚᱨ ᱨᱮᱱᱟᱜ ᱟᱵᱚ ᱯᱨᱚᱛᱛᱮᱠᱴᱤ ᱢᱟᱱᱮ ᱯᱨᱚᱥᱱᱚ ᱜᱮ, ᱢᱟᱱᱮ ᱠᱩᱠᱞᱤ ᱜᱮᱠᱚ ᱮᱴᱮᱱᱰ ᱟᱠᱟᱫᱟ, ᱱᱚᱝᱠᱟ ᱜᱮ ᱩᱱᱠᱩᱣᱟᱜ ᱢᱚᱪᱟ ᱠᱷᱚᱱ ᱟᱸᱡᱚᱢ ᱧᱟᱢ ᱮᱱᱟ᱾ ᱟᱫᱚ ᱱᱚᱣᱟ ᱛᱤᱦᱤᱧ ᱞᱮᱠᱟᱱ ᱫᱤᱱ ᱨᱮ ᱟᱹᱰᱤ ᱜᱮ ᱨᱟᱹᱥᱠᱟᱹ ᱵᱩᱡᱩᱜ ᱠᱟᱱᱟ᱾ ᱛᱤᱦᱤᱧ ᱡᱮ ᱱᱚᱜᱼᱚᱭ ᱟᱵᱚᱣᱟᱜ ᱟᱭᱳ ᱟᱲᱟᱝ ᱛᱮ, ᱦᱚᱭᱛᱳ ᱱᱮᱥ ᱫᱚ ᱦᱟᱸᱜ 2023 ᱨᱮᱫᱚ ᱱᱚᱜᱼᱚᱭ ᱢᱤᱫᱴᱟᱝ ᱜᱮ ᱥᱮᱱᱴᱟᱨ, ᱦᱚᱭᱛᱳ 24 ᱨᱮᱫᱚ ᱦᱟᱸᱜ ᱟᱵᱚᱣᱟᱜ ᱱᱚᱣᱟ ᱛᱚᱞᱦᱟᱴ ᱯᱟᱦᱴᱟ ᱠᱷᱚᱱ, ᱨᱚᱜᱷᱩᱱᱟᱛᱷᱯᱩᱨ ᱛᱚᱞᱦᱟᱴ ᱯᱟᱦᱴᱟ ᱠᱷᱚᱱ ᱵᱟᱨᱭᱟ ᱥᱮᱱᱴᱟᱨ ᱦᱩᱭᱩᱜᱼᱟ ᱦᱟᱸᱜ᱾ ᱠᱟᱨᱚᱱ ᱱᱚᱣᱟ ᱥᱟᱹᱛᱩᱲᱤ ᱨᱮᱱᱟᱜ ᱯᱮᱭᱟ ᱦᱟᱭ ᱥᱠᱩᱞ ᱠᱷᱚᱱ ᱠᱚ ᱮᱢ ᱠᱚᱣᱟ, ᱟᱨ ᱱᱚᱰᱮ ᱫᱚ ᱦᱟᱸᱜ ᱞᱚᱦᱟᱴ ᱥᱟᱶ ᱥᱟᱶᱛᱮ ᱥᱚᱱᱟᱡᱷᱩᱨᱤ ᱨᱮᱱᱟᱜ ᱦᱚᱸ ᱢᱤᱫᱴᱮᱱ ᱮᱰᱚᱜᱼᱟ ᱦᱟᱸᱜ᱾ ᱟᱫᱚ ᱚᱱᱟ ᱦᱤᱥᱟᱹᱵ ᱛᱮ ᱵᱩᱡᱩᱜ ᱠᱟᱱᱟ ᱦᱟᱸᱜ ᱢᱟᱱᱮ 100 ᱠᱷᱚᱱ ᱦᱚᱸᱠᱚ ᱯᱟᱨᱚᱢ ᱦᱟᱸᱜ ᱠᱟᱞᱚᱢ ᱫᱚ ᱦᱟᱸᱜ᱾ ᱛᱚ ᱱᱚᱝᱠᱟ ᱜᱮ ᱟᱹᱰᱤ ᱨᱟᱹᱥᱠᱟᱹ ᱵᱩᱡᱩᱜ ᱠᱟᱱᱟ, ᱡᱮᱦᱮᱛᱩ ᱩᱱᱠᱩ ᱜᱤᱫᱽᱨᱟᱹ ᱢᱮᱱᱟᱜ ᱟᱠᱟᱫ ᱠᱚᱣᱟ ᱟᱨ ᱜᱟᱨᱡᱮᱱ ᱦᱚᱸᱠᱚ ᱦᱮᱡ ᱥᱮᱴᱮᱨ ᱟᱠᱟᱱᱟ᱾ ᱱᱚᱣᱟ ᱠᱚᱜᱮ ᱛᱤᱦᱤᱧ ᱞᱮ ᱜᱟᱞᱢᱟᱨᱟᱣ ᱵᱟᱲᱟᱭᱮᱫ ᱛᱟᱦᱮᱱᱟ ᱱᱚᱣᱟ ᱯᱚᱨᱤᱠᱠᱷᱟ ᱢᱟᱲᱟᱝ ᱠᱚᱨᱮ᱾ ᱟᱫᱚ ᱛᱤᱦᱤᱧ ᱱᱚᱜᱼᱚᱭ ᱟᱹᱰᱤ ᱱᱟᱯᱟᱭ ᱠᱚ ᱮᱢ ᱠᱮᱫ ᱛᱟᱵᱚᱱᱟ ᱜᱤᱫᱽᱨᱟᱹ ᱠᱚ, ᱱᱚᱣᱟ ᱜᱮ ᱟᱹᱰᱤ ᱨᱟᱹᱥᱠᱟᱹ ᱵᱩᱡᱩᱜ ᱠᱟᱱᱟ᱾ ᱚᱱᱟ ᱠᱷᱟᱹᱛᱤᱨ ᱯᱟᱴᱷᱚᱠ ᱯᱟᱴᱷᱚᱠᱤᱭᱟᱹ ᱨᱮᱱ ᱟᱯᱟᱛ ᱮᱸᱜᱟᱛ ᱠᱚᱦᱚᱸ ᱩᱱᱠᱩ ᱥᱟᱶ ᱠᱚ ᱦᱮᱡ ᱟᱠᱟᱱᱟ, ᱡᱟᱛᱮ ᱱᱟᱭ ᱱᱟᱯᱟᱭ ᱛᱮ ᱵᱤᱰᱟᱹᱣ ᱠᱚ ᱚᱞ ᱢᱟ ᱢᱮᱱᱛᱮ᱾ ᱢᱮᱱᱠᱷᱟᱱ ᱜᱟᱨᱡᱮᱱ ᱠᱚᱣᱟᱜ ᱠᱩᱠᱞᱤ ᱢᱮᱱᱟᱜᱼᱟ, ᱡᱟᱣ ᱥᱮᱨᱢᱟ ᱢᱮᱱᱫᱚ ᱫᱤᱱ ᱠᱟᱞᱚᱢ ᱟᱨ ᱦᱚᱞ ᱠᱟᱞᱚᱢ ᱠᱳᱵᱷᱤᱰ ᱠᱷᱟᱹᱛᱤᱨ ᱚᱯᱷᱞᱟᱭᱤᱱ ᱛᱮ ᱵᱤᱰᱟᱹᱣ ᱵᱟᱝ ᱦᱩᱭ ᱟᱠᱟᱱᱟ, ᱡᱟᱦᱟᱸ ᱠᱷᱟᱹᱛᱤᱨ ᱟᱯᱟᱛ ᱮᱸᱜᱟᱛ ᱠᱚᱣᱟᱜ ᱢᱚᱱᱮ ᱡᱤᱣᱤ ᱨᱮ ᱱᱟᱥᱮ ᱦᱤᱫᱤᱡ ᱢᱮᱱᱟᱜ ᱟᱠᱟᱫᱼᱟ᱾ ᱢᱮᱱᱠᱷᱟᱱ ᱛᱟᱭᱚᱢ ᱫᱟᱨᱟᱢ ᱯᱟᱹᱴᱷᱩᱣᱟᱹ ᱠᱚ ᱱᱟᱯᱟᱭ ᱛᱮ ᱵᱤᱰᱟᱹᱣ ᱠᱚ ᱮᱢ ᱢᱟ ᱢᱮᱱᱛᱮ ᱦᱚᱸᱠᱚ ᱟᱥ ᱟᱠᱟᱱᱟ᱾ ᱩᱛᱛᱚᱨ ᱫᱤᱱᱟᱡᱽᱯᱩᱨ ᱠᱷᱚᱱ ᱥᱤᱢᱚᱱᱛᱚ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱹᱫᱤᱢ ᱠᱚᱣᱟᱜ ᱫᱷᱚᱨᱚᱢ ᱜᱟᱲ ᱞᱩᱜᱩᱵᱩᱨᱩ ᱜᱷᱟᱱᱴᱟ ᱵᱟᱲᱮ ᱨᱮ ᱡᱷᱟᱲᱠᱷᱚᱸᱰ ᱥᱚᱨᱠᱟᱨ ᱯᱟᱣᱟᱨ ᱯᱞᱟᱱᱴ ᱮ ᱵᱮᱱᱟᱣ ᱞᱟᱹᱜᱤᱫ ᱟᱨ ᱚᱱᱟ ᱨᱩᱠᱩᱣ ᱫᱟᱨᱟᱢ ᱞᱟᱹᱜᱤᱫ ᱜᱮ ᱛᱮᱦᱮᱧ ᱟᱹᱫᱤᱢ ᱠᱚ ᱡᱷᱟᱲᱠᱷᱚᱸᱰ ᱥᱚᱨᱠᱟᱨᱟᱜ ᱵᱤᱨᱩᱫᱷ ᱠᱚ ᱥᱚᱫᱚᱨ ᱠᱮᱫᱟ᱾ ᱡᱤᱱᱫᱟᱵᱟᱫ! ᱡᱤᱱᱫᱟᱵᱟᱫ! ᱤᱱᱠᱤᱞᱟᱵ ᱡᱤᱱᱫᱟᱵᱟᱫ! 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 ये जगह जमीन हमारा है। ᱵᱷᱟᱨᱚᱛ ᱫᱤᱥᱚᱢ ᱨᱮᱱᱟᱜ ᱡᱷᱟᱲᱠᱷᱚᱸᱰ ᱯᱚᱱᱚᱛ ᱫᱚ ᱵᱟᱝᱢᱟ ᱟᱹᱫᱤᱵᱟᱹᱥᱤ ᱠᱚᱣᱟᱜ ᱜᱟᱲ ᱠᱟᱱᱟ᱾ ᱟᱨ ᱚᱱᱟ ᱡᱷᱟᱲᱠᱷᱚᱸᱰ ᱯᱚᱱᱚᱛ ᱨᱮᱜᱮ ᱟᱹᱫᱤᱵᱟᱹᱥᱤ ᱠᱚᱣᱟᱜ ᱫᱷᱚᱨᱚᱢ ᱜᱟᱲ ᱢᱮᱱᱟᱜ ᱟᱠᱟᱫᱼᱟ, ᱡᱟᱦᱟᱸ ᱫᱚ ᱵᱳᱠᱟᱨᱳ ᱡᱮᱞᱟ ᱨᱮᱱᱟᱜ ᱞᱩᱜᱩᱵᱩᱨᱩ ᱜᱷᱟᱱᱴᱟ ᱵᱟᱲᱮ ᱢᱮᱱᱛᱮ ᱠᱚ ᱢᱮᱛᱟᱜ ᱠᱟᱱᱟ᱾ ᱚᱱᱟ ᱴᱷᱟᱶ ᱨᱮᱫᱚ ᱟᱹᱫᱤᱢ ᱠᱚ ᱥᱮᱨᱢᱟ ᱯᱤᱪᱷᱩ ᱢᱤᱫ ᱫᱷᱟᱣ ᱠᱟᱛᱮ ᱟᱠᱚᱣᱟᱜ ᱟᱸᱥ ᱠᱩᱠᱢᱩ ᱥᱮ ᱟᱛᱨᱟ ᱠᱟᱹᱢᱤ ᱦᱚᱨᱟ ᱯᱩᱨᱟᱹᱣ ᱞᱟᱹᱜᱤᱫ ᱡᱟᱠ ᱡᱚᱢᱚᱠ ᱥᱟᱞᱟᱜ ᱥᱮᱨᱢᱟ ᱠᱤᱭᱟᱹ ᱨᱮ ᱢᱤᱫ ᱫᱷᱟᱣ ᱠᱚ ᱪᱟᱞᱟᱜᱼᱟ᱾ ᱢᱮᱱᱠᱷᱟᱱ ᱱᱤᱛ ᱫᱚ ᱚᱱᱟ ᱞᱩᱜᱩᱵᱩᱨᱩ ᱜᱷᱟᱱᱴᱟ ᱵᱟᱲᱮ ᱨᱮᱜᱮ ᱧᱮᱞ ᱧᱟᱢᱚᱜ ᱠᱟᱱᱟ ᱵᱟᱝᱢᱟ ᱥᱚᱨᱠᱟᱨ ᱯᱟᱦᱴᱟ ᱥᱮᱱ ᱠᱷᱚᱱ ᱯᱟᱣᱟᱨ ᱯᱞᱟᱱᱴ ᱵᱟᱹᱭᱥᱟᱜ ᱞᱟᱹᱜᱤᱫ᱾ ᱚᱱᱟ ᱠᱷᱟᱹᱛᱤᱨ ᱡᱷᱟᱲᱠᱷᱚᱸᱰ ᱯᱚᱱᱚᱛ ᱥᱚᱨᱠᱟᱨ ᱟᱹᱢᱟᱹᱞᱤᱭᱟᱹ ᱠᱚ ᱠᱩᱞ ᱞᱮᱫ ᱠᱚᱣᱟ ᱚᱠᱟ ᱞᱮᱠᱟᱱ ᱴᱷᱟᱶ ᱨᱮ ᱯᱟᱣᱟᱨ ᱯᱞᱟᱱᱴ ᱵᱟᱹᱭᱥᱟᱣ ᱞᱮᱠᱷᱟᱱ ᱱᱟᱯᱟᱭᱚᱜᱼᱟ ᱢᱮᱱᱛᱮ᱾ ᱢᱮᱱᱠᱷᱟᱱ ᱚᱱᱟ ᱯᱟᱣᱟᱨ ᱯᱞᱟᱱᱴ ᱵᱟᱹᱭᱥᱟᱣ ᱞᱮᱱᱠᱷᱟᱱ ᱟᱹᱫᱤᱢ ᱠᱚ ᱟᱯᱱᱟᱨᱟᱜ ᱫᱷᱚᱨᱚᱢ ᱜᱟᱲ ᱦᱮᱡ ᱥᱮᱱ ᱦᱟᱹᱯᱤᱫᱚᱜᱼᱟ, ᱥᱟᱶ ᱥᱟᱶᱛᱮ ᱟᱹᱫᱤᱢ ᱠᱚᱣᱟᱜ ᱟᱭᱢᱟ ᱦᱟᱹᱱ ᱦᱩᱭᱩᱜᱼᱟ ᱢᱮᱱᱛᱮ ᱦᱚᱸ ᱟᱹᱫᱤᱢ ᱠᱚ ᱫᱟᱹᱵᱤ ᱟᱠᱟᱫᱼᱟ᱾ ᱟᱨ ᱚᱱᱟ ᱤᱫᱤ ᱠᱟᱛᱮᱫ ᱜᱮ ᱛᱮᱦᱮᱧ ᱡᱷᱟᱲᱠᱷᱚᱸᱰ ᱯᱚᱱᱚᱛ ᱵᱳᱠᱟᱨᱳ ᱡᱮᱞᱟ ᱨᱮᱱᱟᱜ ᱯᱮᱱᱰᱨᱟ ᱟᱛᱳ ᱨᱮ ᱢᱟᱹᱡᱷᱤ ᱵᱟᱵᱟ ᱠᱚ ᱢᱤᱫ ᱢᱟᱦᱟ ᱨᱮᱱᱟᱜ ᱜᱟᱯᱟᱞᱢᱟᱨᱟᱣ ᱠᱚ ᱫᱚᱦᱚ ᱞᱮᱫᱼᱟ, ᱡᱟᱦᱟᱸ ᱫᱚ ᱚᱠᱟ ᱞᱮᱠᱟᱨᱮ ᱚᱱᱟ ᱯᱟᱣᱟᱨ ᱯᱞᱟᱱᱴ ᱨᱮᱱᱟᱜ ᱠᱟᱹᱢᱤ ᱦᱚᱨᱟ ᱦᱟᱹᱯᱤᱫ ᱦᱩᱭᱩᱜᱼᱟ ᱢᱮᱱᱛᱮ᱾ ᱛᱮᱦᱮᱧ ᱱᱚᱣᱟ ᱞᱩᱜᱩᱵᱩᱨᱩ ᱜᱷᱟᱱᱴᱟ ᱵᱟᱲᱮ ᱠᱟᱭᱨᱟ ᱡᱷᱟᱨᱱᱟ ᱴᱚᱴᱷᱟ ᱨᱮ ᱢᱮᱱᱟᱜ ᱱᱚᱜᱼᱚᱭ ᱯᱤᱸᱰᱨᱟᱹ ᱟᱹᱛᱩ, ᱯᱤᱸᱰᱨᱟᱹ ᱟᱹᱛᱩ ᱨᱤᱱᱤᱡ ᱱᱟᱭᱠᱮ ᱦᱤᱨᱟᱞᱟᱞ ᱥᱚᱨᱮᱱ ᱛᱤᱠᱤᱱᱟᱜ ᱟᱹᱭᱩᱨ ᱛᱮ ᱛᱮᱦᱮᱧ ᱱᱚᱰᱮ ᱢᱤᱫ ᱫᱩᱯᱲᱩᱵ ᱫᱚᱦᱚ ᱟᱠᱟᱱᱟ᱾ ᱱᱚᱣᱟ ᱫᱩᱲᱩᱵ ᱫᱚ ᱱᱚᱜᱼᱚᱭ ᱵᱚ ᱧᱮᱞᱮᱫ ᱜᱮᱭᱟ, ᱱᱚᱣᱟ ᱢᱟᱛᱠᱚᱢ ᱫᱟᱨᱮ ᱵᱩᱴᱟᱹ ᱨᱮ ᱫᱚᱦᱚ ᱟᱠᱟᱱᱟ᱾ ᱟᱫᱚ ᱱᱚᱣᱟ ᱫᱩᱲᱩᱵ ᱨᱮᱫᱚ ᱛᱮᱦᱮᱧ ᱱᱚᱣᱟ ᱞᱩᱜᱩᱵᱩᱨᱩ ᱴᱚᱴᱷᱟ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫᱟ, ᱥᱟᱱᱟᱢ ᱟᱹᱛᱩ ᱨᱤᱱ ᱢᱟᱹᱡᱷᱤ ᱢᱚᱬᱮ ᱦᱚᱲ ᱠᱚ ᱥᱟᱶᱛᱮ ᱜᱟᱶᱞᱟ ᱠᱚ ᱟᱨ ᱟᱹᱠᱤᱱ ᱨᱤᱱ ᱛᱤᱨᱞᱟᱹ ᱦᱚᱯᱚᱱ ᱠᱚᱦᱚᱸ ᱡᱚᱛᱚ ᱠᱚ ᱦᱮᱡ ᱟᱠᱟᱱᱟ᱾ ᱟᱨ ᱱᱚᱣᱟ ᱞᱩᱜᱩᱵᱩᱨᱩ ᱜᱷᱟᱱᱴᱟ ᱵᱟᱲᱮ ᱨᱮ ᱡᱟᱦᱟᱸ ᱛᱤᱱᱟᱹᱜ ᱜᱮ ᱴᱚᱴᱷᱟ, ᱱᱚᱣᱟ ᱴᱚᱴᱷᱟ ᱨᱮ ᱡᱟᱦᱟᱸ ᱛᱤᱱᱟᱹᱜ ᱜᱮ ᱟᱵᱚᱣᱟᱜ ᱡᱩᱢᱤᱫ ᱠᱚ ᱵᱮᱨᱮᱫ ᱟᱠᱟᱱᱟ, ᱡᱚᱛᱚ ᱡᱩᱢᱤᱫ ᱨᱤᱱ ᱥᱩᱛᱨᱮᱛ ᱯᱟᱨᱥᱮᱛ ᱠᱚᱦᱚᱸ ᱠᱚ ᱦᱮᱡ ᱟᱠᱟᱱᱟ᱾ ᱟᱫᱚ ᱛᱮᱦᱮᱧ ᱱᱚᱣᱟ ᱫᱩᱲᱩᱵ ᱫᱚ ᱚᱱᱟ ᱞᱟᱹᱜᱤᱫ ᱛᱮ ᱦᱚᱦᱚ ᱟᱠᱟᱱᱟ᱾ ᱱᱚᱜᱼᱚᱭ ᱵᱚ ᱧᱮᱞᱮᱫᱟ, 2 ᱥᱮᱨᱢᱟ ᱠᱷᱚᱱᱟᱜ ᱱᱚᱰᱮ ᱟᱵᱚ ᱵᱚ ᱧᱮᱞᱮᱫᱼᱟ ᱡᱮ ᱱᱚᱜᱼᱚᱭ ᱰᱤᱵᱤᱥᱤ ᱯᱟᱥᱴᱟ ᱥᱮᱫ ᱠᱷᱚᱱᱟᱜ ᱱᱚᱰᱮ ᱢᱤᱫᱴᱮᱱ ᱦᱟᱭᱰᱟᱞ ᱯᱟᱣᱟᱨ ᱯᱞᱟᱱᱴ ᱵᱮᱱᱟᱣ ᱞᱟᱹᱜᱤᱫ ᱛᱮᱠᱚ ᱪᱮᱥᱴᱟ ᱟᱠᱟᱫᱟ, ᱚᱱᱟ ᱢᱤᱫᱴᱮᱱ ᱱᱚᱰᱮ ᱡᱳᱡᱚᱱᱟ ᱠᱚ ᱟᱹᱜᱩ ᱟᱠᱟᱫᱟ᱾ ᱟᱫᱚ ᱢᱮᱱᱠᱷᱟᱱ ᱟᱵᱚᱣᱟᱜ ᱱᱚᱣᱟ ᱢᱮᱱ ᱠᱟᱱᱟ, ᱱᱚᱰᱮ ᱫᱚ ᱱᱚᱣᱟ ᱞᱩᱜᱩᱵᱩᱨᱩ ᱟᱨ ᱱᱚᱣᱟ ᱡᱮᱞᱜᱟ ᱵᱩᱨᱩ ᱛᱟᱞᱟᱨᱮ ᱡᱟᱦᱟᱸ ᱚᱱᱟ ᱦᱟᱭᱰᱟᱞ ᱯᱟᱣᱟᱨ ᱯᱞᱟᱱᱴ ᱵᱮᱱᱟᱣ ᱞᱟᱹᱜᱤᱫ ᱱᱚᱰᱮ ᱯᱚᱱᱛᱷᱟ ᱠᱚ ᱟᱹᱜᱩ ᱟᱠᱟᱫᱟ, ᱟᱵᱚᱣᱟᱜ ᱢᱮᱱ ᱠᱟᱱᱟ ᱠᱤ ᱱᱚᱣᱟ ᱫᱚ ᱱᱚᱰᱮ ᱵᱟᱵᱚᱱ ᱵᱮᱱᱟᱣ ᱦᱚᱪᱚᱣᱟᱜᱼᱟ᱾ ᱪᱮᱫᱟᱜ ᱡᱮ ᱵᱟᱝᱟ, ᱱᱚᱰᱮ ᱡᱩᱫᱤ ᱱᱚᱣᱟ ᱵᱚ ᱵᱮᱱᱟᱣ ᱞᱮᱠᱷᱟᱱ ᱦᱤᱡᱩᱜ ᱠᱟᱱ ᱫᱤᱱ ᱨᱮ ᱟᱵᱚᱣᱟᱜ ᱫᱷᱚᱨᱚᱢ ᱜᱟᱲ ᱱᱟᱥᱟᱣ ᱫᱟᱲᱮᱭᱟᱜᱼᱟ ᱟᱨ ᱱᱟᱥᱟᱣ ᱜᱮᱭᱟ᱾ ᱚᱱᱟ ᱤᱫᱤ ᱠᱟᱛᱮ ᱛᱮᱦᱮᱧᱟᱜ ᱜᱟᱞᱢᱟᱨᱟᱣ ᱨᱮ ᱱᱚᱣᱟ ᱞᱮ ᱴᱷᱟᱹᱣᱠᱟᱹ ᱠᱮᱜᱼᱟ ᱡᱮ ᱡᱟᱦᱟᱱᱟᱜ ᱜᱮ ᱵᱟᱝ ᱦᱩᱭᱩᱜ, ᱥᱚᱨᱠᱟᱨ ᱥᱟᱞᱟᱜ ᱞᱟᱹᱲᱦᱟᱹᱭ ᱦᱩᱭᱩᱜ, ᱛᱟᱯᱟᱢ ᱦᱩᱭᱩᱜ, ᱛᱩᱯᱩᱫ ᱦᱩᱭᱩᱜ, ᱛᱟᱯᱟᱢ ᱟᱵᱚᱱ, ᱛᱩᱯᱩᱫ ᱟᱵᱚ, ᱮᱱ ᱨᱮᱦᱚᱸ ᱛᱮᱦᱮᱧ ᱱᱚᱣᱟ ᱡᱳᱡᱚᱱᱟ ᱫᱚ ᱱᱚᱰᱮ ᱵᱟᱵᱚᱱ ᱵᱟᱹᱭᱥᱟᱹᱣ ᱦᱚᱪᱚ ᱟᱠᱚᱣᱟ ᱟᱨ ᱵᱟᱵᱚᱱ ᱞᱟᱹᱜᱩ ᱦᱚᱪᱚᱣᱟᱜᱼᱟ᱾ ᱟᱫᱚ ᱱᱚᱣᱟ ᱛᱮᱦᱮᱧᱟᱜ ᱜᱟᱞᱢᱟᱨᱟᱣ ᱨᱮ ᱴᱷᱟᱹᱣᱠᱟᱹᱭᱮᱱᱟ᱾ ᱟᱨ ᱱᱚᱣᱟ ᱦᱚᱸ ᱧᱮᱞ ᱮᱱᱟ ᱡᱮ ᱱᱚᱜᱼᱚᱭ ᱵᱚᱪᱷᱚᱨ ᱫᱤᱱ ᱠᱷᱚᱱᱟᱜ ᱞᱮ ᱧᱮᱞᱮᱫᱟ, ᱥᱟᱨᱵᱷᱮ ᱠᱚ ᱦᱤᱡᱩᱜ ᱠᱟᱱᱟ, ᱞᱟᱜᱟᱭᱮᱫ ᱠᱚᱣᱟᱞᱮ, ᱮᱱ ᱨᱮᱦᱚᱸ ᱟᱨᱦᱚᱸ ᱠᱚ ᱦᱤᱡᱩᱜ ᱠᱟᱱ ᱜᱮᱭᱟ ᱠᱚ, ᱥᱟᱨᱵᱷᱮ ᱤᱫᱤᱭᱮᱫᱟ᱾ ᱟᱫᱚ ᱱᱚᱜᱼᱚᱭ ᱡᱮ ᱱᱤᱭᱟᱹ ᱢᱟᱹᱦᱱᱟᱹ ᱜᱮ ᱯᱟᱨᱚᱢᱮᱱ 14 ᱛᱟᱹᱨᱤᱠᱷ ᱠᱷᱚᱱᱟᱜ ᱟᱨᱦᱚᱸ ᱥᱟᱨᱵᱷᱮ ᱠᱚ ᱮᱦᱚᱵ ᱞᱮᱫ ᱛᱟᱦᱮᱸ ᱠᱟᱱᱟ᱾ ᱟᱫᱚ ᱩᱱᱠᱩ ᱫᱚ ᱱᱤᱛᱚᱜ ᱵᱚ ᱞᱟᱜᱟ ᱟᱠᱟᱫ ᱠᱚᱣᱟ᱾ ᱟᱫᱚ ᱚᱱᱟ ᱠᱚ ᱤᱫᱤ ᱠᱟᱛᱮ ᱜᱮ ᱛᱮᱦᱮᱧᱟᱜ ᱱᱚᱣᱟ ᱫᱩᱲᱩᱵ ᱫᱚᱦᱚ ᱟᱠᱟᱱᱟ ᱡᱮ ᱛᱮᱦᱮᱧ ᱟᱵᱚ ᱱᱚᱰᱮ ᱵᱚ ᱴᱷᱟᱹᱣᱠᱟᱹᱭᱟ ᱟᱨ ᱛᱮᱦᱮᱧ ᱠᱷᱚᱱ ᱫᱚ ᱚᱠᱚᱭ ᱦᱚᱸ ᱰᱤᱵᱤᱥᱤ ᱯᱟᱦᱴᱟ ᱥᱮᱫ ᱠᱷᱚᱱᱟᱜ ᱡᱟᱦᱟᱸᱭ ᱥᱟᱨᱵᱷᱮ ᱠᱚ ᱦᱤᱡᱩᱜᱼᱟ, ᱵᱟᱵᱚᱱ ᱥᱟᱨᱵᱷᱮ ᱦᱚᱪᱚ ᱟᱠᱟᱫ, ᱡᱚᱛᱚ ᱵᱚᱱ ᱞᱟᱜᱟ ᱠᱚᱣᱟ᱾ ᱟᱨ ᱵᱟᱠᱚ ᱵᱟᱛᱟᱣᱟ, ᱫᱟᱞ ᱠᱟᱛᱮ ᱵᱚ ᱞᱟᱜᱟ ᱠᱚᱣᱟ᱾ ᱛᱮᱦᱮᱧ ᱱᱚᱣᱟ ᱜᱟᱞᱢᱟᱨᱟᱣ ᱴᱷᱟᱹᱣᱠᱟᱹᱭᱮᱱᱟ᱾ ᱟᱨ ᱱᱚᱝᱠᱟ ᱠᱟᱛᱮ ᱦᱚᱸ ᱡᱩᱫᱤ ᱛᱮᱦᱮᱧ ᱰᱤᱵᱤᱥᱤ ᱵᱟᱭ ᱯᱟᱹᱪᱷᱞᱟᱹᱜ ᱜᱮᱭᱟ, ᱤᱱᱟᱹ ᱠᱷᱟᱱ ᱫᱚ ᱱᱚᱣᱟ ᱞᱮ ᱴᱷᱟᱹᱣᱠᱟᱹ ᱠᱮᱫᱟ ᱡᱮ ᱱᱚᱣᱟ ᱴᱚᱴᱷᱟ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜᱼᱟ, ᱡᱚᱛᱚ ᱟᱹᱛᱩ ᱨᱮ ᱟᱵᱚ ᱱᱚᱝᱠᱟ ᱜᱮ ᱫᱩᱲᱩᱵ ᱵᱚᱱ ᱫᱚᱦᱚᱭᱟ ᱟᱨ ᱥᱟᱱᱟᱢ ᱦᱚᱲ ᱵᱚ ᱪᱤᱨᱜᱟᱹᱞ ᱠᱚᱣᱟ ᱱᱚᱣᱟ ᱞᱟᱹᱜᱤᱫ ᱛᱮ᱾ ᱟᱨ ᱱᱚᱣᱟ ᱛᱮᱦᱚᱸ ᱡᱩᱫᱤ ᱵᱟᱭ ᱯᱟᱹᱪᱷᱞᱟᱹᱜᱼᱟ, ᱤᱱᱟᱹ ᱠᱷᱟᱱ ᱫᱚ ᱵᱷᱟᱨᱚᱛ ᱡᱟᱠᱟᱛ ᱨᱤᱱ ᱦᱚᱲ ᱱᱚᱰᱮ ᱵᱚᱱ ᱦᱚᱦᱚ ᱟᱠᱚᱣᱟ, ᱢᱟᱹᱡᱷᱤ ᱠᱚ, ᱯᱟᱨᱜᱟᱱᱟ ᱠᱚ, ᱫᱤᱥᱚᱢ ᱨᱤᱱ ᱵᱷᱚᱫᱨᱟᱱ ᱠᱚ, ᱟᱨ ᱚᱱᱠᱟ ᱠᱟᱛᱮ ᱱᱚᱣᱟ ᱵᱚᱱ ᱵᱤᱨᱳᱫᱟ ᱟᱨ ᱱᱚᱣᱟ ᱰᱤᱵᱤᱥᱤ ᱱᱚᱰᱮ ᱠᱷᱚᱱᱟᱜ ᱵᱚᱱ ᱞᱟᱜᱟ ᱰᱷᱤᱜᱞᱟᱹᱣᱮᱭᱟ᱾ ᱱᱚᱣᱟ ᱛᱮᱦᱮᱧ ᱱᱚᱣᱟ ᱞᱮ ᱜᱟᱞᱢᱟᱨᱟᱣ ᱜᱚᱴᱟ ᱠᱮᱫᱟ᱾ ᱟᱫᱚ ᱵᱟᱰᱟᱭ ᱠᱟᱱᱟ ᱵᱟᱝᱢᱟ ᱚᱱᱟ ᱴᱷᱟᱶ ᱫᱚ ᱞᱩᱜᱩ ᱵᱟᱵᱟ ᱞᱩᱜᱩ ᱟᱭᱳ ᱢᱮᱱᱟᱜ ᱟᱠᱟᱫ ᱠᱤᱱᱟ, ᱡᱟᱦᱟᱸ ᱫᱚ ᱟᱹᱫᱤᱢ ᱠᱚᱣᱟᱜ ᱥᱟᱱᱟᱢ ᱞᱮᱠᱟᱱ ᱟᱱᱟᱴ ᱮᱴᱠᱮᱴᱚᱬᱮ ᱠᱤᱱ ᱥᱚᱞᱦᱮᱭᱟ ᱢᱮᱱᱛᱮ ᱡᱟᱣ ᱥᱮᱨᱢᱟ ᱜᱮ ᱟᱹᱫᱤᱢ ᱠᱚ ᱚᱱᱟ ᱫᱷᱚᱨᱚᱢ ᱜᱟᱲ ᱫᱚᱠᱚ ᱪᱟᱞᱟᱣ ᱦᱤᱡᱩᱜ ᱜᱮᱭᱟ᱾ ᱟᱨ ᱚᱱᱟ ᱫᱷᱚᱨᱚᱢ ᱜᱟᱲ ᱴᱷᱟᱶ ᱨᱮᱜᱮ ᱛᱮᱦᱮᱧ ᱯᱟᱣᱟᱨ ᱯᱞᱟᱱᱴ ᱵᱟᱹᱭᱥᱟᱹᱣ ᱨᱮᱱᱟᱜ ᱟᱸᱥ ᱠᱩᱠᱢᱩ ᱡᱷᱟᱲᱠᱷᱚᱸᱰ ᱯᱚᱱᱚᱛ ᱥᱚᱨᱠᱟᱨᱮ ᱧᱮᱞᱮᱜᱼᱟ᱾ ᱟᱨ ᱚᱱᱟ ᱵᱤᱨᱩᱫᱷ ᱠᱟᱛᱮᱫ ᱜᱮ ᱟᱹᱫᱤᱢ ᱠᱚ ᱱᱚᱣᱟ ᱜᱟᱯᱟᱞᱢᱟᱨᱟᱣ ᱠᱚ ᱫᱚᱦᱚ ᱞᱮᱜᱼᱟ, ᱡᱟᱦᱟᱸ ᱫᱚ ᱟᱹᱰᱤ ᱩᱥᱟᱹᱨᱟ ᱜᱮ ᱥᱚᱨᱠᱟᱨᱟᱜ ᱟᱸᱥ ᱠᱩᱠᱢᱩ ᱫᱚ ᱵᱟᱝ ᱠᱚ ᱯᱩᱨᱟᱹᱣ ᱦᱚᱪᱚᱭ ᱛᱟᱭᱟ ᱢᱮᱱᱛᱮ᱾ ᱪᱮᱫᱟᱜ ᱵᱟᱝᱢᱟ ᱡᱚᱵᱚᱨ ᱛᱮ ᱡᱷᱟᱲᱠᱷᱚᱸᱰ ᱯᱚᱱᱚᱛ ᱥᱚᱨᱠᱟᱨ ᱚᱱᱟ ᱴᱷᱟᱶ ᱨᱮ ᱯᱟᱣᱟᱨ ᱯᱞᱟᱱᱴ ᱮ ᱵᱟᱹᱭᱥᱟᱹᱣ ᱞᱮᱠᱷᱟᱱ ᱜᱚᱴᱟ ᱞᱩᱜᱩ ᱵᱩᱨᱩ ᱡᱟᱯᱟᱜ ᱨᱤᱱ ᱟᱹᱫᱤᱢ ᱠᱚ ᱟᱯᱱᱟᱨᱟᱜ ᱥᱟᱵ ᱥᱟᱯᱟᱵ ᱟᱛᱮ ᱚᱰᱚᱠ ᱠᱟᱛᱮ ᱥᱚᱨᱠᱟᱨ ᱵᱤᱨᱩᱫᱽ ᱨᱮᱦᱚᱸ ᱠᱚ ᱦᱩᱞᱥᱟᱹᱭᱟ ᱢᱮᱱᱛᱮ ᱠᱚ ᱞᱟᱹᱭ ᱟᱠᱟᱫᱼᱟ᱾ ᱵᱳᱠᱟᱨᱳ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱥᱟᱱᱛᱟᱲ ᱥᱟᱶᱛᱟ ᱨᱤᱱᱤᱡ ᱢᱤᱫ ᱡᱩᱞᱩᱜ ᱤᱯᱤᱞ ᱢᱮᱱᱫᱚ ᱠᱷᱚᱸᱫᱚᱲᱤᱭᱟᱹ ᱞᱚᱠᱠᱷᱚᱱ ᱪᱚᱸᱫᱽᱨᱚ ᱢᱟᱱᱰᱤ ᱯᱚᱞᱚᱢᱮᱱ ᱧᱤᱫᱟᱹ 12:15 ᱨᱮ ᱵᱟᱨᱤᱯᱟᱫᱟ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱦᱚᱥᱯᱤᱴᱟᱞ ᱨᱮ ᱵᱚᱸᱜᱟ ᱛᱟᱞᱟᱭᱮᱱᱟᱭ᱾ ᱩᱱᱤᱭᱟᱜ ᱚᱲᱟᱜ ᱫᱚ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱨᱮᱱᱟᱜ ᱯᱩᱛᱩᱲᱤᱭᱟ ᱟᱛᱳ ᱨᱮ᱾ ᱵᱟᱲᱟᱭ ᱠᱟᱱᱟ ᱵᱟᱝᱢᱟ ᱢᱟᱹᱱᱟᱱ ᱜᱚᱢᱠᱮ ᱫᱚ ᱮᱥᱮᱠᱟ ᱮᱰᱩᱠᱮᱥᱚᱱ ᱵᱳᱨᱰ ᱨᱮᱱ ᱵᱷᱟᱭᱤᱥ ᱪᱮᱭᱟᱨᱢᱮᱱ ᱦᱚᱸᱭ ᱛᱟᱦᱮᱸ ᱠᱟᱱᱟ᱾ ᱵᱟᱲᱟᱭ ᱡᱚᱝ ᱠᱟᱛᱷᱟ ᱠᱟᱱᱟ ᱵᱟᱝᱢᱟ 1977-78 ᱥᱟᱹᱦᱤᱛ ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱟᱪᱮᱫ ᱢᱟᱪᱮᱛᱟᱹᱱᱤ ᱴᱨᱮᱱᱤᱝ ᱨᱮᱦᱚᱸ ᱯᱟᱹᱴᱷᱩᱣᱟᱹ ᱞᱮᱠᱟᱛᱮ ᱥᱮᱞᱮᱫ ᱛᱟᱦᱮᱸ ᱠᱟᱱᱟᱭ᱾ ᱚᱱᱚᱞᱤᱭᱟᱹ ᱠᱚᱣᱟᱜ ᱠᱟᱛᱷᱟ ᱞᱮᱠᱟᱛᱮ ᱵᱟᱲᱟᱭᱚᱜ ᱠᱟᱱᱟ, ᱠᱷᱚᱸᱫᱚᱲᱤᱭᱟᱹ ᱞᱚᱠᱠᱷᱚᱱ ᱪᱚᱸᱫᱽᱨᱚ ᱢᱟᱱᱰᱤ ᱫᱚ ᱳᱭᱮᱥᱴ ᱵᱮᱝᱜᱚᱞ ᱨᱮᱭᱟᱜ ᱱᱚᱨᱛᱷ ᱵᱮᱝᱜᱚᱞ ᱠᱷᱚᱱ ᱮᱛᱚᱦᱚᱵ ᱠᱟᱛᱮ ᱩᱛᱛᱚᱨ ᱵᱚᱝᱜᱚ ᱥᱟᱶᱛᱮ ᱱᱮᱯᱟᱞ ᱫᱤᱥᱚᱢ ᱦᱚᱸ ᱚᱞᱪᱤᱠᱤ ᱯᱟᱥᱱᱟᱣ ᱞᱟᱹᱜᱤᱫ ᱡᱚᱯᱲᱟᱣ ᱮ ᱛᱟᱦᱮᱸ ᱠᱟᱱᱟᱭ᱾ ᱡᱷᱟᱲᱠᱷᱚᱸᱰ ᱯᱚᱱᱚᱛ ᱜᱤᱨᱤᱰᱤ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ ᱛᱮᱦᱮᱧ ᱠᱷᱚᱱ ᱵᱟᱦᱟ ᱵᱚᱸᱜᱟ ᱨᱮᱱᱟᱜ ᱠᱟᱹᱢᱤ ᱦᱚᱨᱟ ᱮᱛᱚᱦᱚᱵ ᱮᱱᱟ᱾ ᱟᱨ ᱚᱱᱟ ᱵᱟᱦᱟ ᱵᱚᱸᱜᱟ ᱨᱮᱱᱟᱜ ᱚᱲᱮ ᱚᱲᱯᱟᱛ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱵᱨᱚᱛᱚ ᱢᱩᱨᱢᱩ ᱛᱩᱢᱟᱹᱞ ᱡᱟᱣᱨᱟ ᱟᱠᱟᱫᱟᱭ᱾ ᱫᱮᱞᱟ ᱵᱚᱱ ᱧᱮᱞ ᱞᱮᱜᱮ᱾ ᱛᱮᱦᱮᱧ ᱚᱱᱠᱟ ᱢᱤᱱᱟᱹᱧᱟ, ᱡᱟᱦᱟᱸ ᱫᱚ ᱢᱟᱨᱟᱝ ᱵᱩᱨᱩ ᱡᱩᱜᱽ ᱡᱟᱦᱮᱨ ᱨᱮ ᱛᱮᱦᱮᱧ ᱵᱟᱦᱟ ᱯᱟᱨᱟᱵᱽ ᱨᱮ ᱵᱟᱦᱟ ᱠᱚ ᱵᱚᱸᱜᱟᱜ ᱠᱟᱱᱟ᱾ ᱡᱟᱦᱟᱸ ᱞᱮᱠᱟ ᱯᱷᱟᱹᱜᱩᱱ ᱵᱚᱸᱜᱟ ᱥᱮᱴᱮᱨ ᱞᱮᱱᱠᱷᱟᱱ ᱵᱟᱦᱟ ᱠᱚ ᱵᱚᱸᱜᱟᱜᱼᱟ, ᱚᱱᱠᱟᱜᱮ ᱱᱚᱣᱟ ᱯᱷᱟᱹᱜᱩᱱ ᱵᱚᱸᱜᱟ ᱢᱩᱞᱩᱜ ᱯᱮ ᱢᱟᱦᱟ ᱨᱮ ᱱᱚᱣᱟ ᱡᱩᱜᱽ ᱡᱟᱦᱮᱨ ᱛᱷᱟᱱ ᱨᱮ ᱵᱟᱦᱟ ᱵᱚᱸᱜᱟ ᱧᱮᱞ ᱧᱟᱢᱚᱜ ᱠᱟᱱᱟ, ᱡᱟᱦᱟᱸ ᱫᱚ ᱡᱷᱟᱲᱠᱷᱚᱸᱰ ᱜᱤᱨᱤᱰᱤ ᱨᱮᱱᱟᱜ ᱢᱟᱨᱟᱝ ᱵᱩᱨᱩ ᱡᱩᱜᱽ ᱡᱟᱦᱮᱨ ᱢᱟᱨᱟᱝ ᱵᱩᱨᱩ ᱛᱷᱟᱱ, ᱚᱸᱰᱮ ᱛᱮᱦᱮᱧ ᱵᱚᱸᱜᱟ ᱵᱩᱨᱩ ᱧᱮᱞ ᱧᱟᱢᱚᱜ ᱠᱟᱱᱟ᱾ ᱫᱮᱞᱟᱝ ᱛᱚᱵᱮ ᱚᱱᱟ ᱨᱮᱱᱟᱜ ᱜᱮ ᱢᱤᱫ ᱡᱷᱟᱞᱟᱠ ᱵᱚᱱ ᱧᱮᱞᱟ᱾ ᱡᱟᱦᱟᱸ ᱞᱮᱠᱟ ᱮᱱᱛᱮ ᱨᱮ ᱚᱱᱟ ᱵᱚᱱ ᱧᱮᱞᱮᱜᱼᱟ, ᱡᱟᱦᱟᱸ ᱞᱮᱠᱟ ᱚᱱᱟ ᱵᱷᱤᱡᱩᱣᱟᱞ ᱵᱚᱱ ᱧᱮᱞᱮᱜᱼᱟ, ᱚᱱᱟ ᱫᱚ ᱱᱟᱦᱟᱜ ᱢᱟᱨᱟᱝ ᱵᱩᱨᱩ ᱛᱷᱟᱱ ᱠᱟᱱᱟ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱚᱸᱰᱮ ᱜᱮ ᱛᱮᱦᱮᱧ ᱵᱚᱸᱜᱟ ᱵᱩᱨᱩ ᱦᱩᱭ ᱥᱟᱹᱛ ᱮᱱᱟ᱾ ᱡᱟᱦᱟᱸ ᱞᱮᱠᱟ ᱱᱚᱰᱮ ᱥᱤᱢ, ᱢᱮᱨᱚᱢ, ᱵᱚᱫᱟ ᱠᱚ ᱵᱚᱸᱜᱟ ᱵᱩᱨᱩᱭᱮᱱᱟ᱾ ᱥᱟᱶᱛᱮ ᱱᱤᱛᱚᱜ ᱧᱮᱞ ᱧᱟᱢᱚᱜ ᱠᱟᱱᱟ ᱡᱟᱦᱟᱸ ᱪᱤᱛᱟᱹᱨ, ᱱᱤᱛᱚᱜ ᱦᱟᱺᱰᱤ ᱪᱚᱰᱚᱨ ᱨᱮᱱᱟᱜ ᱪᱤᱛᱟᱹᱨ ᱧᱮᱞ ᱧᱟᱢᱚᱜ ᱠᱟᱱᱟ᱾ ᱡᱟᱦᱟᱸ ᱞᱮᱠᱟ ᱫᱮᱥ ᱫᱤᱥᱚᱢ ᱠᱷᱚᱱᱟᱜ, ᱡᱟᱦᱟᱸ ᱫᱚ ᱩᱰᱤᱥᱟ, ᱵᱮᱝᱜᱚᱞ, ᱵᱤᱦᱟᱨ, ᱡᱷᱟᱲᱠᱷᱚᱸᱰ ᱠᱷᱚᱱᱟᱜ ᱥᱟᱱᱛᱟᱲ ᱜᱟᱛᱟᱠ ᱨᱮᱱ ᱦᱚᱲ ᱦᱮᱡ ᱠᱟᱛᱮ ᱱᱚᱰᱮ ᱠᱚ ᱵᱚᱸᱜᱟ ᱵᱩᱨᱩᱭᱮᱫᱟ᱾ ᱡᱟᱦᱟᱸ ᱞᱮᱠᱟ ᱱᱚᱰᱮ ᱯᱟᱹᱦᱩᱲ ᱯᱟᱹᱛᱤ ᱠᱚ ᱵᱚᱸᱜᱟ ᱥᱟᱹᱛ ᱮᱱᱟ, ᱤᱱᱟᱹ ᱛᱟᱭᱚᱢ ᱫᱚ ᱱᱚᱰᱮ ᱧᱮᱞ ᱧᱟᱢ ᱞᱮᱱᱟ ᱦᱟᱺᱰᱤ ᱪᱚᱰᱚᱨ ᱨᱮᱱᱟᱜ ᱪᱤᱛᱟᱹᱨ ᱧᱮᱞ ᱧᱟᱢ ᱞᱮᱱ ᱛᱟᱦᱮᱸᱫ᱾ ᱡᱟᱦᱟᱸ ᱞᱮᱠᱟ ᱯᱮ ᱢᱟᱦᱟ ᱢᱟᱲᱟᱝ ᱨᱮ ᱡᱟᱦᱟᱸ ᱦᱟᱺᱰᱤ ᱠᱚ ᱫᱚᱦᱚ ᱞᱮᱫ ᱛᱟᱦᱮᱸᱫ, ᱚᱱᱟ ᱯᱮ ᱢᱟᱦᱟ ᱦᱟᱺᱰᱤ ᱜᱮ ᱟᱹᱜᱩ ᱠᱟᱛᱮ ᱱᱚᱣᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱟᱶ ᱥᱟᱶᱛᱮ ᱡᱟᱦᱟᱸ ᱛᱤᱱᱟᱹᱜ ᱵᱚᱸᱜᱟ ᱵᱩᱨᱩ ᱱᱚᱰᱮ ᱢᱮᱱᱟᱜ ᱠᱚᱣᱟ, ᱤᱨᱟᱹᱞ ᱟᱨᱮ ᱜᱚᱴᱟᱝ ᱵᱚᱸᱜᱟ ᱵᱩᱨᱩ ᱴᱷᱟᱶ ᱨᱮ ᱱᱚᱰᱮ ᱧᱮᱞ ᱧᱟᱢᱚᱜ ᱠᱟᱱ ᱛᱟᱦᱮᱸᱫ, ᱦᱟᱺᱰᱤ ᱪᱚᱰᱚᱨ ᱨᱮᱱᱟᱜ ᱪᱤᱛᱟᱹᱨ ᱧᱮᱞ ᱧᱟᱢᱚᱜ ᱠᱟᱱ ᱛᱟᱦᱮᱸᱫ᱾ ᱟᱨ ᱱᱚᱰᱮ ᱠᱚ ᱡᱟᱦᱟᱸ ᱛᱤᱱᱟᱹᱜ ᱱᱚᱰᱮ ᱱᱟᱭᱠᱮ ᱵᱟᱵᱟ ᱠᱚ ᱢᱮᱱᱟᱜ ᱠᱚᱣᱟ, ᱟᱹᱰᱤ ᱱᱤᱨᱟᱹ ᱱᱤᱯᱟᱹᱨ ᱥᱟᱺᱦᱤᱡ ᱛᱮ ᱱᱚᱰᱮᱱᱟᱜ ᱡᱟᱦᱟᱸ ᱞᱮᱠᱟ ᱪᱤᱛᱟᱹᱨ ᱦᱟᱱᱟ ᱧᱮᱞᱚᱜ ᱠᱟᱱ ᱛᱟᱦᱮᱸᱫ, ᱵᱚᱸᱜᱟ ᱵᱩᱨᱩ ᱠᱚ ᱰᱟᱠᱟᱣ ᱠᱮᱫ ᱠᱚᱣᱟ᱾ ᱵᱚᱸᱜᱟ ᱵᱩᱨᱩ ᱠᱚ ᱰᱟᱠᱟᱣ ᱛᱟᱭᱚᱢ, ᱤᱱᱟᱹ ᱛᱟᱭᱚᱢ ᱟᱵᱚ ᱱᱟᱭᱠᱮ ᱵᱟᱵᱟ ᱡᱟᱦᱟᱸᱭ ᱢᱮᱱᱟᱭᱟ, ᱩᱱᱤ ᱢᱟᱨᱟᱝ ᱵᱩᱨᱩ ᱛᱷᱟᱱ ᱨᱮ ᱟᱨ ᱡᱟᱦᱮᱨ ᱟᱭᱳ, ᱢᱚᱬᱮ ᱠᱚ ᱛᱩᱨᱩᱭ ᱠᱚ ᱛᱷᱟᱱ ᱨᱮ ᱵᱚᱸᱜᱟ ᱵᱩᱨᱩ ᱞᱮᱫᱟ᱾ ᱟᱨ ᱱᱚᱰᱮ ᱫᱮᱥ ᱫᱤᱥᱚᱢ ᱠᱷᱚᱱᱟᱜ ᱦᱚᱲ ᱠᱚ ᱦᱮᱡ ᱟᱠᱟᱱ, ᱩᱱᱠᱩᱣᱟᱜ ᱵᱚᱸᱜᱟ ᱦᱚᱸᱭ ᱵᱚᱸᱜᱟ ᱵᱩᱨᱩ ᱞᱮᱫᱟ᱾ ᱱᱚᱣᱟ ᱵᱟᱦᱟ ᱵᱚᱸᱜᱟ ᱨᱮ ᱟᱹᱵᱤᱱ ᱱᱟᱭᱠᱮ ᱠᱟᱱᱟ ᱵᱤᱱ᱾ ᱦᱮᱸ᱾ ᱪᱮᱫ ᱠᱚ ᱫᱤᱥᱚᱢ ᱦᱚᱲ ᱞᱟᱹᱜᱤᱫ ᱵᱤᱱ ᱵᱟᱠᱷᱮᱬ? ᱚᱱᱟ ᱫᱚ ᱪᱮᱫ ᱞᱤᱧ ᱵᱟᱠᱷᱮᱬᱟ? ᱚᱱᱟ ᱫᱚ ᱢᱟᱱᱮ ᱱᱟᱭᱛᱮ ᱱᱟᱯᱟᱭ ᱛᱮ ᱡᱚᱛᱚ ᱫᱤᱥᱚᱢ ᱯᱮᱲᱟ ᱵᱚᱱ ᱛᱟᱦᱮᱱ, ᱡᱚᱛᱚ ᱫᱤᱥᱚᱢ ᱯᱮᱲᱟ ᱵᱚᱱ ᱛᱟᱦᱮᱱ, ᱡᱚᱛᱚ ᱜᱮ ᱱᱤᱠᱟᱹ ᱥᱩᱠᱟᱹ ᱵᱚᱱ ᱛᱟᱦᱮᱱᱟ, ᱟᱨᱦᱚᱸ ᱵᱚᱱ ᱱᱚᱣᱟ ᱵᱚᱱ ᱦᱤᱡᱩᱜ ᱟᱵᱚᱱ, ᱟᱨ ᱵᱚᱱ ᱯᱩᱡᱟᱹ ᱯᱟᱥᱟᱭᱟ ᱯᱨᱚᱛᱮᱠ ᱥᱟᱞ᱾ ᱟᱨ ᱪᱟᱦᱮ ᱵᱟᱨᱟᱵᱟᱹᱨᱤ ᱦᱚᱸᱵᱚᱱ ᱦᱮᱡ ᱥᱮᱱ ᱫᱟᱲᱮᱭᱟᱜᱼᱟ ᱨᱳᱡᱽ ᱞᱮᱠᱟ ᱦᱚᱸ, ᱢᱟᱱᱮ ᱥᱟᱺᱜᱤᱧ ᱥᱟᱺᱜᱤᱧ ᱨᱮᱫᱚ ᱨᱳᱡᱽ ᱦᱤᱞᱳᱜ ᱫᱚ ᱵᱟᱢ ᱦᱮᱡ ᱫᱟᱲᱮᱭᱟᱜᱼᱟ ᱛᱚ᱾ ᱮᱠᱟᱞ, ᱚᱱᱟ ᱥᱟᱶᱛᱮ ᱟᱨᱦᱚᱸ ᱱᱚᱰᱮ ᱢᱮᱱᱟᱜ ᱠᱤᱱᱟ ᱟᱵᱚ ᱥᱩᱠᱩᱢᱟᱨ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱚᱸᱵᱚᱱ ᱦᱟᱛᱟᱣ ᱠᱤᱱᱟ᱾ ᱜᱚᱢᱠᱮ, ᱢᱟᱥᱮ ᱟᱵᱤᱱᱟᱜ ᱩᱯᱨᱩᱢ? ᱡᱚᱦᱟᱨ, ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ ᱡᱷᱟᱲᱠᱷᱚᱸᱰ ᱠᱷᱚᱱ᱾ ᱟᱨ ᱛᱮᱦᱮᱧ ᱱᱚᱰᱮ ᱢᱟᱨᱟᱝ ᱵᱩᱨᱩ ᱡᱩᱜᱽ ᱡᱟᱦᱮᱨ ᱜᱟᱲ ᱵᱚᱱ ᱥᱮᱴᱮᱨ ᱟᱠᱟᱱᱟ᱾ ᱟᱨ ᱡᱩᱜᱽ ᱡᱟᱦᱮᱨ ᱜᱟᱲ ᱨᱮ ᱵᱚᱸᱜᱟ ᱵᱩᱨᱩ ᱦᱩᱭ ᱥᱟᱹᱛ ᱟᱠᱟᱱᱟ᱾ ᱡᱟᱦᱮᱨ ᱟᱭᱳ ᱵᱚᱱ ᱩᱢᱟᱹᱲ ᱯᱮᱨᱮᱡ ᱠᱮᱫᱮᱭᱟ, ᱢᱟᱨᱟᱝ ᱵᱩᱨᱩ ᱵᱚᱱ ᱩᱢᱟᱹᱲ ᱯᱮᱨᱮᱡ ᱠᱮᱫᱮᱭᱟ, ᱢᱚᱬᱮ ᱠᱚᱵᱚᱱ ᱩᱢᱟᱹᱲ ᱯᱮᱨᱮᱡ ᱠᱮᱫ ᱠᱚᱣᱟ, ᱢᱟᱹᱡᱷᱤ ᱦᱟᱲᱟᱢ ᱟᱨ ᱵᱟᱝ ᱯᱟᱨᱜᱟᱱᱟ ᱵᱟᱵᱟ ᱠᱚ ᱟᱨ ᱵᱟᱝ ᱡᱟᱦᱟᱸ ᱛᱤᱱᱟᱹᱜ ᱜᱮ ᱵᱚᱸᱜᱟ ᱵᱩᱨᱩ ᱱᱚᱰᱮ ᱠᱚ ᱨᱟᱠᱟᱵ ᱟᱠᱟᱱᱟ, ᱡᱮᱛᱮ ᱩᱢᱟᱹᱲ ᱯᱮᱨᱮᱡ ᱮᱱᱟ ᱠᱚ᱾ ᱟᱨ ᱱᱚᱜᱼᱚᱭ ᱫᱤᱥᱩᱣᱟᱹ ᱵᱚᱸᱜᱟ ᱢᱮᱞᱟ ᱴᱷᱟᱶ ᱨᱮ ᱡᱟᱦᱟᱸ ᱞᱮᱠᱟ ᱱᱚᱣᱟ ᱯᱷᱟᱹᱜᱩᱱ ᱵᱚᱸᱜᱟ ᱥᱮᱴᱮᱨ ᱞᱮᱱᱠᱷᱟᱱ ᱢᱟᱹᱱᱢᱤ ᱠᱚ ᱵᱟᱦᱟ ᱠᱚ ᱵᱚᱸᱜᱟᱭᱟ᱾ ᱪᱮᱫᱟᱜ ᱠᱚ ᱵᱚᱸᱜᱟᱭᱟ ᱵᱟᱦᱟ ᱵᱚᱸᱜᱟ? ᱪᱮᱫᱟᱜ ᱠᱚ ᱧᱮᱞ ᱵᱤᱱ, ᱵᱟᱦᱟ ᱛᱮᱜᱮ ᱱᱚᱣᱟ ᱫᱤᱥᱚᱢ ᱥᱤᱨᱡᱟᱹᱣ ᱟᱠᱟᱱᱟ᱾ ᱵᱟᱦᱟ ᱵᱟᱝᱠᱷᱟᱱ ᱫᱚ ᱢᱟᱹᱱᱢᱤ ᱜᱮ ᱵᱟᱵᱚ ᱢᱟᱲᱟᱝᱚᱜᱼᱟ᱾ ᱚᱱᱠᱟᱜᱮ ᱵᱚᱸᱜᱟ ᱵᱩᱨᱩ ᱠᱚᱦᱚᱸ ᱵᱟᱦᱟᱜ ᱟᱠᱚ, ᱟᱨ ᱚᱱᱟ ᱵᱟᱦᱟ ᱛᱮᱜᱮ ᱟᱵᱚ ᱦᱚᱸᱵᱚᱱ ᱵᱟᱦᱟᱜᱼᱟ᱾ ᱟᱨ ᱛᱮ ᱵᱟᱝ ᱱᱚᱜᱼᱚᱭ ᱱᱟᱦᱟᱜ ᱠᱤᱪᱷᱩ ᱫᱤᱱ ᱠᱷᱟᱱ ᱜᱮ ᱯᱷᱟᱹᱜᱩᱱ ᱵᱚᱸᱜᱟ ᱨᱮᱜᱮ ᱥᱟᱨ ᱥᱟᱹᱜᱩᱱ ᱵᱟᱯᱞᱟ ᱠᱚᱨᱮ ᱦᱚᱸ ᱟᱹᱰᱤᱜᱟᱱ ᱫᱤᱱᱚᱜᱚᱜᱼᱟ᱾ ᱱᱚᱣᱟ ᱫᱚ ᱯᱤᱲᱦᱤ ᱫᱟᱨ ᱯᱤᱲᱦᱤ ᱪᱟᱞᱟᱣ ᱤᱫᱤᱜᱼᱟ᱾ ᱱᱚᱣᱟ ᱫᱚ ᱥᱟᱹᱜᱩᱱᱟᱜ ᱫᱤᱱ ᱠᱟᱱᱟ, ᱟᱨ ᱥᱟᱹᱜᱩᱱᱟᱜ ᱫᱤᱱ ᱨᱮᱫᱚ ᱥᱟᱹᱜᱩᱱ ᱜᱮ ᱛᱟᱦᱮᱱᱟ᱾ ᱟᱨ ᱱᱚᱣᱟ ᱞᱟᱹᱜᱤᱫ ᱫᱚ ᱪᱮᱫᱟᱜ ᱫᱚ ᱵᱟᱝᱟ, ᱥᱟᱹᱜᱩᱱ ᱫᱚ ᱥᱟᱹᱜᱩᱱ ᱠᱟᱱᱟ᱾ ᱡᱩᱫᱤ ᱦᱚᱨ ᱜᱮ ᱵᱟᱢ ᱟᱲᱟᱜᱟ, ᱮᱱᱠᱷᱟᱱ ᱪᱮᱠᱟ ᱠᱚ ᱵᱟᱦᱟ ᱵᱟᱯᱞᱟᱜᱼᱟ? ᱚᱱᱟ ᱠᱷᱟᱹᱛᱤᱨ ᱛᱮᱦᱮᱧ ᱵᱚᱸᱜᱟᱭᱮᱱᱟ, ᱵᱚᱸᱜᱟ ᱵᱩᱨᱩ ᱠᱟᱛᱮ ᱱᱚᱜᱼᱚᱭ ᱱᱤᱛᱚᱜ ᱫᱚ ᱱᱟᱦᱟᱜ ᱫᱤᱥᱩᱣᱟᱹ ᱡᱮᱜᱮᱛ ᱡᱟᱠᱟᱛ ᱨᱮᱱ ᱦᱚᱲ ᱠᱚ, ᱥᱟᱱᱛᱟᱲ ᱥᱚᱢᱟᱡᱽ ᱨᱮᱱ ᱢᱟᱱᱣᱟ ᱠᱚ, ᱟᱹᱫᱤᱢ ᱢᱟᱱᱣᱟ ᱠᱚ, ᱟᱠᱚ ᱠᱚ ᱵᱚᱸᱜᱟ ᱵᱩᱨᱩᱜ ᱛᱮ ᱥᱟᱶᱛᱮ ᱵᱟᱦᱟ ᱥᱟᱶᱟᱭ ᱟᱹᱰᱤᱜᱟᱱ ᱠᱟᱹᱢᱤ ᱦᱚᱨᱟ ᱛᱟᱠᱚ ᱢᱮᱱᱟᱜᱼᱟ, ᱱᱚᱣᱟ ᱠᱚ ᱠᱟᱹᱢᱤᱭᱟᱠᱚ᱾ ᱜᱚᱢᱠᱮ, ᱡᱟᱦᱟᱸ ᱞᱮᱠᱟ ᱵᱟᱲᱟᱭᱚᱜ ᱠᱟᱱ ᱛᱟᱦᱮᱱᱟ, ᱟᱹᱰᱤ ᱫᱤᱱ ᱦᱟᱸᱜ ᱱᱚᱰᱮ ᱵᱟᱦᱟ ᱵᱚᱸᱜᱟ ᱱᱟᱦᱟᱜ ᱵᱚᱱᱫ ᱞᱮᱱ ᱛᱟᱦᱮᱸᱫ, ᱤᱱᱟᱹ ᱯᱚᱨᱮ 2000 ᱥᱟᱞ ᱠᱷᱚᱱᱟᱜ ᱡᱟᱦᱟᱸ ᱞᱮᱠᱟ, ᱟᱨ ᱱᱤᱛᱚᱜ ᱪᱮᱫ ᱞᱮᱠᱟ ᱵᱩᱡᱷᱟᱹᱜ ᱠᱟᱱᱟ? ᱮᱠᱫᱚᱢ, ᱱᱚᱣᱟ ᱡᱟᱦᱟᱸ ᱠᱟᱱᱟ, ᱵᱟᱠᱚ ᱢᱮᱱᱟ ᱵᱚᱱᱫ ᱫᱚ ᱵᱟᱭ ᱵᱚᱱᱫ ᱟᱠᱟᱱᱟ, ᱟᱵᱚ ᱫᱚᱵᱚᱱ ᱵᱚᱸᱜᱟ ᱵᱩᱨᱩᱜ ᱠᱟᱱ ᱜᱮᱭᱟ, ᱫᱷᱚᱨᱚᱢ ᱜᱚᱨᱚᱢ ᱴᱷᱮᱱ ᱵᱚᱱ ᱱᱮᱦᱚᱨᱚᱜ ᱠᱟᱱ ᱜᱮᱭᱟ, ᱥᱤᱢᱟᱹ ᱵᱷᱤᱛᱤᱨ ᱨᱮ ᱡᱩᱫᱤ ᱵᱚᱸᱜᱟ ᱦᱩᱭᱩᱜ ᱠᱟᱱ ᱠᱷᱟᱱ ᱵᱚᱸᱜᱟ, ᱢᱮᱱᱠᱷᱟᱱ ᱡᱩᱜᱽ ᱡᱟᱦᱮᱨ ᱜᱟᱲ ᱨᱮ ᱫᱟᱲᱮ ᱟᱨ ᱫᱤᱲᱦᱚ ᱫᱤᱞ ᱦᱚᱸ ᱛᱚ ᱫᱚᱨᱠᱟᱨᱚᱜ ᱠᱟᱱᱟ᱾ ᱱᱚᱰᱮ ᱵᱚᱱ ᱧᱮᱞᱮᱫ ᱜᱮ ᱪᱮᱫ ᱥᱛᱷᱤᱛᱤ ᱯᱚᱨᱤᱥᱛᱷᱤᱛᱤ ᱢᱮᱱᱟᱜᱼᱟ᱾ ᱟᱨ ᱟᱵᱚ ᱢᱟ ᱢᱟᱭᱟᱝ ᱡᱚᱨᱚ ᱵᱚᱸᱜᱟ ᱵᱩᱨᱩ ᱦᱚᱲ ᱠᱟᱱᱟ ᱵᱚᱱ᱾ ᱛᱮᱦᱮᱧ ᱵᱷᱟᱨᱚᱛ ᱥᱚᱝᱵᱤᱫᱷᱟᱱ ᱨᱮ ᱟᱨᱴᱤᱠᱮᱞ 13(3) ᱨᱮ ᱮᱢ ᱟᱠᱟᱫ ᱨᱮᱦᱚᱸᱭ ᱟᱵᱚᱣᱟᱜ ᱡᱟᱦᱟᱸ ᱨᱩᱲᱤ ᱯᱨᱚᱛᱷᱟ ᱫᱟᱲᱮ, ᱮᱱ ᱨᱮᱦᱚᱸ ᱟᱵᱚ ᱩᱱᱟᱹᱜ ᱵᱚᱱ ᱱᱟᱦᱟᱪᱟᱨ ᱞᱮᱠᱟ ᱵᱚᱱ ᱦᱩᱭ ᱞᱮᱱᱟ᱾ ᱢᱮᱱᱠᱷᱟᱱ ᱱᱤᱛᱚᱜ ᱡᱩᱜᱽ ᱡᱩᱜᱽ ᱠᱷᱚᱱ ᱱᱤᱛᱚᱜ ᱱᱚᱜᱼᱚᱭ ᱫᱤᱥᱚᱢ ᱯᱮᱲᱟ ᱠᱚᱠᱚ ᱦᱤᱡᱩᱜ ᱠᱟᱱᱟ ᱟᱨ ᱥᱟᱨ ᱥᱟᱹᱜᱩᱱᱮᱜᱼᱟ ᱠᱚ᱾ ᱟᱨ ᱱᱚᱜᱼᱚᱭ ᱵᱟᱦᱟ ᱵᱚᱸᱜᱟ ᱨᱮ ᱛᱮᱦᱮᱧ ᱵᱚᱱ ᱧᱮᱞᱮᱫ ᱠᱚᱣᱟ, ᱫᱤᱥᱚᱢ ᱯᱮᱲᱟ ᱱᱚᱰᱮ ᱠᱚ ᱥᱮᱴᱮᱨᱮᱱᱟ ᱟᱨ ᱛᱮᱦᱮᱧ ᱠᱚ ᱜᱚᱰ ᱱᱮᱦᱚᱨᱚᱜ ᱠᱟᱱᱟ᱾ ᱟᱨ ᱡᱟᱦᱟᱸᱭ ᱠᱚ ᱡᱩᱫᱤ ᱵᱟᱝ ᱠᱚ ᱥᱮᱴᱮᱨ ᱠᱚᱜᱼᱟ, ᱩᱱᱠᱩ ᱞᱟᱹᱜᱤᱫ ᱦᱚᱸ ᱜᱚᱰ ᱱᱮᱦᱚᱨ ᱟᱠᱟᱱᱟ ᱠᱤ ᱱᱟᱭᱠᱮ ᱵᱟᱵᱟ ᱛᱟᱹᱠᱤᱱ ᱱᱚᱣᱟ ᱡᱮᱜᱮᱛ ᱡᱟᱠᱟᱛ ᱨᱮ ᱢᱟᱹᱱᱢᱤ ᱠᱚ, ᱡᱤᱣᱤ ᱡᱤᱭᱟᱹᱞᱤ, ᱡᱤᱱᱛᱤ ᱯᱤᱯᱤᱲᱤᱭᱟᱹᱝ ᱠᱚ ᱡᱟᱛᱮ ᱱᱟᱭ ᱠᱚ ᱱᱟᱯᱟᱭ ᱠᱚ ᱛᱟᱦᱮᱱ ᱢᱟ ᱢᱮᱱᱛᱮ ᱱᱚᱣᱟ ᱫᱤᱥᱟᱹ ᱦᱩᱫᱤᱥ ᱮᱢ ᱟᱠᱟᱱᱟ᱾ ᱟᱨ ᱱᱤᱛᱚᱜ ᱫᱚ ᱟᱹᱰᱤ ᱡᱚᱢᱚᱠᱮ ᱡᱚᱢᱚᱠ ᱦᱩᱭᱩᱜᱼᱟ᱾ ᱟᱹᱰᱤ ᱫᱤᱥᱚᱢ ᱯᱮᱲᱟ ᱠᱚᱢᱟ ᱠᱟᱞᱚᱢ ᱠᱷᱚᱱ ᱟᱨᱚ ᱦᱤᱡᱩᱜ ᱢᱟ᱾ ᱱᱮᱥ ᱡᱩᱫᱤ ᱡᱟᱦᱟᱸᱭ ᱠᱚ ᱵᱟᱝᱵᱚᱱ ᱥᱮᱴᱮᱨ ᱫᱟᱲᱮᱭᱟᱫᱟ, ᱠᱟᱞᱚᱢ ᱱᱚᱝᱠᱟ ᱜᱮ ᱟᱨᱚ ᱯᱷᱟᱹᱜᱩᱱ 3 ᱢᱟᱦᱟ ᱨᱮᱵᱚᱱ ᱥᱮᱴᱮᱨᱚᱜ ᱢᱟ᱾ ᱟᱨ ᱱᱚᱣᱟ ᱫᱤᱱ ᱜᱚᱸᱰᱟ ᱠᱚ ᱱᱟᱜ ᱱᱮᱰᱟ ᱠᱟᱛᱮᱫ ᱩᱪᱷᱟᱹᱱᱚᱜᱼᱟ, ᱱᱟᱭᱠᱮ ᱵᱟᱵᱟ ᱛᱟᱹᱠᱤᱱ ᱠᱤᱱ ᱞᱟᱹᱭᱟ᱾ ᱟᱨ ᱪᱮᱫ ᱵᱤᱱ ᱞᱟᱹᱭᱟ ᱜᱚᱢᱠᱮ ᱢᱩᱪᱟᱹᱫ ᱨᱮ? ᱱᱤᱭᱟᱹ ᱜᱮᱞᱤᱧ ᱢᱮᱱᱟ, ᱱᱚᱣᱟ ᱜᱮ ᱢᱟᱨᱟᱝ ᱵᱩᱨᱩᱭ ᱦᱚᱦᱚᱭᱮᱜᱼᱟ, ᱡᱩᱢᱤᱫᱚᱜ ᱢᱮ ᱢᱟᱹᱱᱢᱤ, ᱟᱫᱚᱜ ᱠᱷᱚᱱ ᱵᱟᱧᱪᱟᱜ ᱢᱮ ᱢᱟᱹᱱᱢᱤ, ᱫᱷᱚᱨᱚᱢ ᱜᱟᱲ ᱨᱮ ᱡᱩᱢᱤᱫ ᱫᱟᱲᱮ ᱫᱮᱠᱷᱟᱣ ᱢᱮ ᱢᱟᱹᱱᱢᱤ, ᱞᱩᱜᱩ ᱵᱩᱨᱩ ᱯᱩᱦᱩ ᱞᱮᱠᱟ ᱟᱨ ᱵᱟᱝ ᱱᱚᱣᱟ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱜᱮ ᱢᱟᱱᱣᱟ ᱢᱮᱱᱟᱜ ᱵᱚᱱᱟ, ᱫᱮᱞᱟ ᱢᱟᱨᱟᱝ ᱵᱩᱨᱩ ᱴᱷᱮᱱ ᱵᱚᱱ ᱥᱮᱴᱮᱨᱚᱜᱼᱟ, ᱫᱮᱞᱟ ᱢᱟᱨᱟᱝ ᱵᱩᱨᱩ ᱴᱷᱮᱱ ᱵᱚᱱ ᱜᱚᱰ ᱱᱮᱦᱚᱨᱚᱜᱼᱟ᱾ ᱟᱨ ᱱᱚᱣᱟ ᱫᱷᱟᱹᱨᱛᱤ ᱯᱩᱨᱤ ᱥᱮᱫᱟᱭ ᱥᱮᱨᱣᱟ ᱡᱟᱦᱟᱸ ᱞᱮᱠᱟ ᱛᱟᱦᱮᱸᱫ, ᱱᱚᱣᱟ ᱫᱷᱟᱹᱨᱛᱤ ᱯᱩᱨᱤ ᱨᱮᱱᱟᱜ ᱡᱮᱛᱮ ᱠᱷᱚᱱ ᱢᱟᱨᱟᱝ ᱵᱩᱨᱩ ᱡᱟᱦᱟᱸ ᱫᱚᱵᱚᱱ ᱢᱟᱨᱟᱝ ᱵᱩᱨᱩ ᱯᱟᱨᱟᱥᱱᱟᱛᱷ ᱜᱚᱨᱟᱢ ᱨᱮ ᱢᱮᱱᱟᱜ ᱟᱠᱟᱫ ᱱᱚᱣᱟ ᱵᱩᱨᱩ ᱨᱮᱵᱚᱱ ᱜᱚᱰ ᱱᱮᱦᱚᱨᱚᱜᱼᱟ᱾ ᱟᱨ ᱵᱟᱝ ᱥᱮᱨᱢᱟ, ᱱᱚᱰᱮ ᱫᱚᱠᱚ ᱢᱮᱱᱟ ᱟᱹᱰᱤ ᱵᱷᱤᱲᱟᱹᱣ ᱨᱮ ᱢᱮᱱᱟᱜᱼᱟ, ᱢᱟᱨᱟᱝ ᱵᱩᱨᱩ ᱥᱩᱨ ᱨᱮᱜᱮ ᱥᱮᱨᱢᱟ ᱢᱮᱱᱟᱜᱼᱟ, ᱥᱮᱨᱢᱟ ᱯᱩᱨᱤ ᱨᱮᱱ, ᱯᱟᱛᱟᱞ ᱯᱩᱨᱤ ᱨᱮᱱ, ᱥᱚᱨᱚᱜᱽ ᱯᱩᱨᱤ ᱨᱮᱱ ᱵᱚᱸᱜᱟ ᱵᱩᱨᱩ ᱠᱚᱴᱷᱮᱱ ᱵᱚᱱ ᱜᱚᱰ ᱱᱮᱦᱚᱨᱚᱜᱼᱟ᱾ ᱟᱨ ᱵᱟᱝ ᱱᱚᱣᱟ ᱫᱷᱟᱹᱨᱛᱤ ᱨᱮ ᱩᱯᱮᱞ ᱟᱠᱟᱱ ᱢᱟᱱᱣᱟ ᱠᱚᱣᱟᱜ ᱡᱤᱣᱤ ᱱᱟᱭ ᱟᱨ ᱱᱟᱯᱟᱭ ᱛᱟᱦᱮᱱ ᱢᱟ, ᱱᱤᱭᱟᱹ ᱜᱮᱞᱤᱧ ᱱᱮᱦᱚᱨᱚᱜᱼᱟ᱾ ᱟᱨ ᱢᱟ ᱠᱟᱞᱚᱢ ᱫᱚ ᱮᱠᱫᱚᱢ ᱡᱚᱢᱚᱠ ᱜᱮ ᱡᱚᱢᱚᱠ ᱥᱮᱴᱮᱨᱚᱜ ᱢᱟ᱾ ᱱᱚᱣᱟ ᱡᱩᱜᱽ ᱡᱟᱦᱮᱨ ᱛᱷᱟᱱ ᱨᱮ ᱡᱟᱦᱟᱸ ᱫᱚ ᱱᱚᱰᱮ ᱵᱟᱦᱟ ᱵᱚᱸᱜᱟ ᱦᱩᱭ ᱥᱟᱹᱛᱚᱜ ᱠᱟᱱᱟ, ᱚᱱᱟ ᱞᱟᱹᱜᱤᱫ ᱛᱮ ᱱᱚᱰᱮ ᱟᱹᱰᱤ ᱟᱭᱢᱟ ᱥᱟᱱᱛᱟᱲ ᱜᱟᱛᱟᱠ ᱨᱮᱱ ᱦᱚᱲ ᱱᱚᱰᱮ ᱡᱟᱣᱨᱟ ᱢᱮᱱᱟᱜ ᱠᱚᱣᱟ᱾ ᱢᱮᱱᱠᱷᱟᱱ ᱛᱮᱦᱮᱧ ᱱᱚᱣᱟ ᱠᱚᱢᱤᱴᱤ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱚᱰᱮ ᱥᱤᱠᱟᱱᱫᱟᱨ ᱜᱚᱢᱠᱮ ᱢᱮᱱᱟᱭᱟ, ᱡᱮᱥᱟᱭ ᱜᱚᱢᱠᱮ ᱢᱮᱱᱟᱜ ᱠᱚᱣᱟ, ᱚᱱᱠᱟ ᱜᱮ ᱱᱚᱰᱮ ᱯᱟᱨᱜᱟᱱᱟ ᱠᱚ ᱱᱚᱰᱮ ᱢᱮᱱᱟᱜ ᱠᱚᱣᱟ, ᱩᱱᱠᱩ ᱠᱚᱣᱟᱜ ᱠᱟᱛᱷᱟ ᱵᱚᱱ ᱦᱟᱛᱟᱣᱟ᱾ ᱛᱮᱦᱮᱧ ᱡᱟᱦᱟᱸ ᱞᱮᱠᱟ ᱱᱚᱰᱮ ᱵᱟᱦᱟ ᱵᱚᱸᱜᱟ ᱦᱩᱭᱩᱜ ᱠᱟᱱᱟ, ᱱᱚᱣᱟ ᱛᱤᱱᱟᱹᱜ ᱱᱟᱯᱟᱭ ᱛᱮ ᱦᱩᱭᱩᱜ ᱠᱟᱱᱟ, ᱚᱱᱟ ᱵᱟᱵᱚᱫ ᱛᱮ ᱠᱟᱛᱷᱟ ᱵᱚᱱ ᱦᱟᱛᱟᱣᱟ᱾ ᱜᱚᱢᱠᱮ, ᱛᱮᱦᱮᱧᱟᱜ ᱠᱟᱹᱢᱤ ᱦᱚᱨᱟ ᱠᱟᱹᱴᱤᱡ ᱵᱤᱱ ᱞᱟᱹᱭᱟ᱾ ᱠᱟᱹᱢᱤ ᱦᱚᱨᱟ ᱢᱟᱵᱚᱱ ᱧᱮᱞᱮᱜᱼᱟ, ᱟᱹᱭᱩᱵ ᱨᱮᱜᱮ, ᱢᱟᱲᱟᱝ ᱨᱮᱜᱮ ᱦᱟᱺᱰᱤ ᱫᱚᱦᱚ ᱠᱟᱛᱮ, ᱱᱟᱭᱠᱮ ᱵᱟᱵᱟ ᱦᱟᱺᱰᱤ ᱜᱚᱜ ᱠᱟᱛᱮ, ᱡᱟᱦᱟᱸ ᱟᱵᱚᱣᱟᱜ ᱟᱹᱱ ᱟᱹᱨᱤ ᱞᱮᱠᱟ ᱡᱟᱦᱟᱸ ᱪᱟᱞᱟᱣ ᱦᱤᱡᱩᱜ ᱠᱟᱱᱟ, ᱚᱱᱟ ᱠᱚ ᱞᱟᱹᱭ ᱠᱟᱛᱮ ᱧᱤᱫᱟᱹ ᱨᱮᱜᱮ ᱱᱟᱭᱠᱮ ᱵᱟᱵᱟ ᱱᱚᱰᱮ ᱥᱮᱴᱮᱨ ᱮᱱᱟᱭ᱾ ᱟᱨ ᱰᱟᱹᱵᱽᱨᱟᱹ ᱥᱟᱯᱷᱟ ᱠᱟᱛᱮ ᱱᱤᱛᱚᱜ ᱢᱟ ᱵᱚᱸᱜᱟ ᱵᱩᱨᱩ ᱨᱮ ᱞᱟᱜᱟᱣ ᱠᱟᱱᱟᱭ᱾ ᱜᱚᱢᱠᱮ, ᱱᱚᱰᱮ ᱢᱤᱫᱴᱮᱱ ᱧᱮᱞᱚᱜ ᱠᱟᱱ ᱛᱟᱦᱮᱸᱫ, ᱡᱟᱦᱟᱸ ᱞᱮᱠᱟ ᱥᱟᱱᱛᱟᱲᱟᱜ ᱴᱨᱟᱰᱤᱥᱚᱱᱟᱞ ᱩᱱᱟᱹᱜ ᱵᱟᱹᱪᱩᱜ ᱟᱹᱱᱤᱡ, ᱡᱟᱦᱟᱸ ᱞᱮᱠᱟ ᱢᱟᱨᱟᱝ ᱵᱩᱨᱩ ᱛᱷᱟᱱ ᱠᱟᱱᱟ, ᱛᱚ ᱟᱵᱚᱣᱟᱜ ᱛᱷᱟᱱ ᱫᱚ ᱟᱵᱚ ᱞᱮᱠᱟ ᱦᱤᱡᱩᱜ ᱫᱚᱨᱠᱟᱨ᱾ ᱛᱚ ᱪᱮᱫ ᱵᱤᱱ ᱞᱟᱹᱭᱟ? ᱢᱮᱱᱮᱫᱼᱟ ᱵᱚᱱ, ᱟᱭᱢᱟ ᱦᱚᱲ ᱢᱟ ᱢᱟᱨᱟᱝ ᱵᱩᱨᱩ ᱵᱟᱵᱚᱱ ᱵᱟᱲᱟᱭᱮᱫ ᱠᱟᱱ ᱛᱟᱦᱮᱸ ᱠᱟᱱᱟ ᱚᱠᱟᱨᱮ ᱢᱮᱱᱟᱜᱼᱟ᱾ ᱱᱤᱛᱚᱜ ᱵᱚᱱ ᱴᱷᱟᱹᱣᱠᱟᱹ ᱧᱟᱢ ᱟᱠᱟᱫᱼᱟ ᱱᱚᱣᱟ ᱠᱟᱱᱟ ᱢᱮᱱᱛᱮ᱾ ᱟᱫᱚ ᱡᱟᱦᱟᱸ ᱠᱚᱢᱤᱴᱤ ᱱᱚᱣᱟ ᱠᱚ ᱥᱟᱯᱲᱟᱣᱮᱫ ᱠᱟᱱᱟ ᱱᱟᱭᱠᱮ ᱵᱟᱵᱟ ᱞᱟᱹᱜᱤᱫ, ᱥᱮ ᱱᱟᱭᱠᱮ ᱵᱟᱵᱟ ᱟᱹᱭᱩᱨ ᱨᱮᱵᱚᱱ ᱦᱮᱡ ᱟᱠᱟᱱᱟ, ᱦᱤᱡᱩᱜ ᱠᱟᱱ ᱥᱟᱞ ᱨᱮ ᱫᱚ ᱡᱟᱦᱟᱸᱭ ᱜᱮ ᱴᱨᱮᱰᱤᱥᱚᱱᱟᱞ ᱮ ᱦᱤᱡᱩᱜᱼᱟ, ᱩᱱᱤ ᱜᱮ ᱱᱚᱛᱮ ᱢᱟᱨᱟᱝ ᱵᱩᱨᱩ ᱥᱮᱫ ᱮ ᱥᱟᱢᱟᱝ ᱫᱟᱲᱮᱭᱟᱜᱼᱟ, ᱟᱨ ᱵᱟᱹᱠᱤ ᱵᱟᱫ ᱫᱚ ᱚᱸᱰᱮ ᱜᱮ ᱱᱟᱦᱟᱜ ᱠᱚ ᱛᱟᱦᱮᱱᱟ᱾ ᱟᱫᱚ ᱱᱤᱭᱟᱹ ᱫᱚ ᱱᱟᱦᱟᱜ ᱟᱭᱢᱟ ᱠᱚ ᱥᱩᱫᱷᱟᱨ ᱨᱮᱱᱟᱜ ᱞᱟᱹᱠᱛᱤ ᱢᱮᱱᱟᱜᱼᱟ, ᱠᱟᱹᱢᱤ ᱢᱮᱱᱟᱜ ᱜᱮᱭᱟ, ᱢᱮᱱᱠᱷᱟᱱ ᱟᱵᱚᱣᱟᱜ ᱥᱚᱢᱟᱡᱽ ᱤᱱᱟᱹᱜ ᱵᱟᱠᱚ ᱪᱮᱸᱜᱷᱟᱣ ᱟᱠᱟᱱᱟ᱾ ᱱᱚᱜᱼᱚᱭ ᱠᱚ ᱧᱮᱞ ᱩᱨᱩᱢ ᱠᱮᱜᱼᱟ ᱢᱟᱨᱟᱝ ᱵᱩᱨᱩ, ᱟᱫᱚ ᱱᱚᱰᱮ ᱠᱷᱚᱱ ᱱᱟᱦᱟᱜ ᱟᱭᱢᱟ ᱠᱚ ᱚᱞ ᱠᱟᱛᱮ ᱱᱚᱰᱮ ᱠᱚᱢᱤᱴᱤ ᱠᱷᱚᱱ ᱵᱚᱱ ᱮᱱᱟᱣᱩᱱᱥᱢᱮᱱᱴᱟ, ᱢᱟᱨᱟᱝ ᱵᱩᱨᱩᱣᱟᱜ ᱫᱮᱵᱟ ᱥᱮᱵᱟ ᱨᱮ ᱱᱚᱝᱠᱟ ᱠᱟᱱᱟ, ᱟᱵᱚᱣᱟᱜ ᱨᱤᱪᱩᱣᱟᱞ, ᱴᱨᱮᱰᱤᱥᱚᱱᱟᱞ, ᱠᱟᱞᱪᱟᱨᱟᱞ ᱪᱮᱫ ᱠᱟᱱᱟ, ᱚᱱᱟ ᱠᱟᱞᱪᱟᱨᱟᱞ ᱵᱮᱥ ᱱᱟᱦᱟᱜ ᱵᱟᱵᱚᱱ ᱥᱮᱬᱟ ᱟᱠᱟᱫᱟ᱾ ᱟᱫᱚ ᱛᱤᱦᱤᱧ ᱵᱚᱱ ᱴᱷᱟᱹᱣᱠᱟᱹᱭᱟ ᱱᱟᱦᱟᱜ ᱱᱚᱰᱮ ᱠᱷᱚᱱ ᱪᱟᱞᱟᱣ ᱠᱟᱛᱮ ᱫᱷᱚᱨᱚᱢ ᱥᱮᱢᱞᱮᱫ ᱢᱮᱱᱟᱜᱼᱟ, ᱡᱟᱦᱟᱸ ᱫᱤᱥᱚᱢ ᱢᱟᱺᱡᱷᱤ ᱛᱷᱟᱱ ᱨᱮ ᱢᱮᱱᱟᱜ ᱟᱠᱟᱫᱟ, ᱱᱚᱣᱟ ᱠᱚᱨᱮᱱᱟᱜ ᱪᱟᱨᱪᱟ ᱫᱚᱵᱚᱱ ᱫᱚᱦᱚᱭᱟ ᱠᱟᱛᱷᱟ ᱫᱚ᱾ ᱟᱨ ᱛᱮᱦᱮᱧ ᱤᱫᱤ ᱠᱟᱛᱮ ᱫᱤᱥᱚᱢ ᱦᱚᱲ ᱴᱷᱮᱱ ᱪᱮᱫ ᱵᱤᱱ ᱞᱟᱹᱭᱟ? ᱫᱤᱥᱚᱢ ᱦᱚᱲ ᱫᱚᱞᱤᱧ ᱢᱮᱱᱟ, ᱛᱮᱦᱮᱧ ᱠᱷᱚᱱ ᱫᱚ ᱱᱚᱣᱟ ᱫᱷᱟᱹᱨᱛᱤ ᱡᱟᱠᱟᱛ ᱨᱮᱱᱟᱜ ᱮᱛᱚᱦᱚᱵ ᱡᱟᱦᱮᱨ ᱨᱮ ᱵᱟᱦᱟ ᱵᱚᱸᱜᱟ ᱮᱦᱚᱵ ᱮᱱᱟ᱾ ᱢᱟ ᱱᱤᱛᱚᱜ ᱫᱚ ᱟᱛᱳ ᱴᱚᱞᱟ ᱨᱮᱦᱚᱸ ᱵᱟᱦᱟᱜ ᱛᱟᱵᱚᱱ ᱯᱮ, ᱠᱩᱥᱤ ᱨᱟᱹᱥᱠᱟᱹ ᱛᱮ ᱱᱟᱦᱟᱜ ᱛᱟᱦᱮᱱ ᱛᱟᱵᱚᱱ ᱯᱮ᱾ ᱟᱨ ᱱᱚᱣᱟ ᱞᱟᱥᱟᱬᱦᱮᱫ ᱵᱟᱦᱟ ᱨᱮ ᱡᱩᱜᱽ ᱡᱟᱦᱮᱨ ᱛᱷᱟᱱ ᱠᱷᱚᱱᱟᱜ ᱯᱩᱨᱟᱹ ᱫᱤᱥᱚᱢ ᱡᱮᱜᱮᱛ ᱡᱟᱠᱟᱛ ᱨᱮᱱ ᱦᱚᱲ ᱜᱮ ᱟᱹᱰᱤ ᱟᱹᱰᱤ ᱥᱟᱨᱦᱟᱣ ᱟᱨ ᱡᱚᱦᱟᱨ ᱜᱩᱱᱢᱟᱱ ᱦᱤᱨᱞᱟᱹ ᱢᱟᱨᱟᱝ ᱵᱩᱨᱩ ᱞᱤᱧ ᱢᱮᱛᱟ ᱠᱚᱣᱟ ᱡᱮ ᱢᱟᱨᱟᱝ ᱵᱩᱨᱩ ᱫᱚ ᱟᱵᱚᱨᱮᱱ ᱚᱱᱛᱚᱨ ᱵᱷᱤᱛᱨᱤ ᱨᱮ ᱢᱮᱱᱟᱭᱟ᱾ ᱱᱚᱣᱟ ᱫᱮᱵᱟ ᱥᱮᱵᱟ ᱠᱟᱹᱢᱤ ᱨᱮ ᱟᱞᱚᱵᱚᱱ ᱛᱟᱭᱚᱢᱚᱜ ᱢᱟ, ᱟᱯᱱᱟᱨ ᱨᱮᱱ ᱵᱚᱸᱜᱟ ᱵᱩᱨᱩ ᱠᱚ ᱟᱞᱚᱵᱚᱱ ᱵᱟᱹᱜᱤ ᱠᱚᱢᱟ᱾ ᱡᱟᱦᱟᱸ ᱨᱮᱜᱮ ᱢᱮᱱᱟᱜ ᱟᱠᱟᱫ ᱠᱚ, ᱩᱱᱠᱩ ᱫᱚᱵᱚᱱ ᱧᱟᱢ ᱠᱟᱛᱮ ᱦᱚᱸᱵᱚᱱ ᱵᱚᱸᱜᱟ ᱵᱩᱨᱩ ᱟᱠᱚ ᱢᱟ᱾ ᱟᱨ ᱟᱯᱱᱟᱨ ᱨᱮᱱ ᱵᱚᱸᱜᱟ ᱵᱩᱨᱩ ᱵᱚᱱ ᱩᱨᱩᱢ ᱠᱟᱛᱮ ᱮᱴᱟᱜ ᱵᱚᱸᱜᱟ ᱥᱮᱫ ᱡᱟᱦᱟᱸᱭ ᱠᱚᱠᱚ ᱥᱮᱱ ᱠᱟᱱᱟ, ᱩᱱᱠᱩ ᱴᱷᱮᱱ ᱦᱚᱸ ᱢᱮᱱ ᱢᱮᱱᱟᱜ ᱟᱠᱟᱫᱟ, ᱟᱵᱚᱨᱮᱱ ᱢᱟᱨᱟᱝ ᱵᱩᱨᱩ ᱴᱷᱮᱱ, ᱡᱟᱦᱮᱨ ᱟᱭᱳ ᱴᱷᱮᱱ, ᱟᱵᱚ ᱛᱤᱱᱟᱹᱜ ᱜᱮ ᱵᱤᱨ ᱵᱩᱨᱩ ᱨᱮ ᱢᱮᱱᱟᱜ ᱟᱠᱟᱫ ᱠᱚ ᱵᱚᱸᱜᱟ ᱵᱩᱨᱩ ᱴᱷᱮᱱ ᱜᱮ ᱟᱨᱦᱚᱸ ᱵᱚᱱ ᱣᱟᱯᱚᱥ ᱵᱚᱱ ᱦᱤᱡᱩᱜ ᱢᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱜᱚᱢᱠᱮ ᱠᱤᱱ ᱞᱟᱹᱭᱮᱫ ᱛᱟᱦᱮᱸᱫ, ᱥᱤᱠᱟᱱᱫᱟᱨ ᱜᱚᱢᱠᱮ, ᱢᱮᱱᱠᱷᱟᱱ ᱮᱴᱟᱜ ᱥᱮᱱ ᱟᱞᱚᱵᱚᱱ ᱜᱚᱭᱚᱱᱟ ᱢᱟ᱾ ᱡᱟᱦᱟᱸ ᱞᱮᱠᱟ ᱱᱚᱰᱮ ᱴᱷᱟᱹᱣᱠᱟᱹ ᱠᱟᱱᱟ ᱢᱩᱞᱩᱜ ᱯᱮ ᱢᱟᱦᱟ ᱨᱮ ᱯᱩᱭᱞᱩ ᱱᱚᱰᱮ ᱱᱚᱣᱟ ᱢᱟᱨᱟᱝ ᱵᱩᱨᱩ ᱱᱚᱣᱟ ᱡᱩᱜᱽ ᱡᱟᱦᱮᱨ ᱛᱷᱟᱱ ᱨᱮ ᱵᱚᱸᱜᱟ ᱵᱩᱨᱩᱜᱼᱟ, ᱤᱱᱟᱹ ᱛᱟᱭᱚᱢ ᱡᱟᱦᱟᱸ ᱫᱚ ᱦᱟᱱᱛᱮ ᱨᱮ ᱢᱮᱱᱟᱜᱼᱟ, ᱡᱟᱦᱟᱸ ᱛᱤᱱᱟᱹᱜ ᱟᱹᱛᱩ ᱴᱚᱞᱟ ᱯᱟᱲᱟ ᱨᱮ ᱡᱟᱦᱟᱸ ᱛᱤᱱᱟᱹᱜ ᱡᱟᱦᱮᱨ ᱜᱟᱲ ᱠᱚ ᱢᱮᱱᱟᱜᱼᱟ, ᱛᱚ ᱚᱱᱟ ᱨᱮ ᱵᱚᱸᱜᱟ ᱡᱟᱦᱟᱸ ᱫᱚ ᱢᱩᱞᱩᱜ ᱢᱚᱬᱮ ᱢᱟᱦᱟ ᱨᱮ ᱱᱟᱦᱟᱜ ᱠᱚ ᱵᱚᱸᱜᱟᱭᱟ᱾ 10 ᱠᱨᱳᱲ ᱜᱤᱫᱽᱨᱟᱹ ᱨᱮ ᱟᱹᱞᱤᱧ ᱢᱤᱫᱴᱤᱡ ᱦᱩᱰᱤᱧ ᱜᱤᱫᱽᱨᱟᱹ, ᱟᱨ ᱩᱱᱟᱹᱜ ᱜᱮ ᱟᱹᱞᱤᱧᱟᱜ ᱦᱚᱸ ᱮᱯᱷᱚᱨᱴᱥ, ᱡᱟᱦᱟᱸ ᱛᱤᱱᱟᱹᱜ 10 ᱠᱨᱳᱲ ᱦᱚᱲᱟᱜ ᱢᱮᱱᱟᱜᱼᱟ, ᱩᱱᱠᱩᱣᱟᱜ ᱫᱚ ᱡᱟᱹᱥᱛᱤ, ᱟᱹᱞᱤᱧᱟᱜ ᱫᱚ ᱠᱚᱢ᱾ ᱢᱟᱨᱟᱝ ᱵᱩᱨᱩ ᱨᱮ ᱟᱹᱰᱤ ᱠᱤᱪᱷᱩ ᱧᱮᱞᱚᱜ ᱠᱟᱱ ᱛᱟᱦᱮᱸᱫ, ᱟᱞᱟᱜᱽ ᱟᱞᱟᱜᱽ ᱞᱩᱦᱩᱠ, ᱟᱞᱟᱜᱽ ᱟᱞᱟᱜᱽ ᱨᱩ, ᱟᱞᱟᱜᱽ ᱟᱞᱟᱜᱽ ᱮᱱᱮᱡ᱾ ᱱᱮᱥ 2023 ᱡᱟᱦᱟᱸ ᱢᱟᱨᱟᱝ ᱵᱩᱨᱩᱭ ᱨᱟᱹᱜᱤ ᱦᱚᱪᱚ ᱠᱮᱫ ᱵᱚᱱᱟ, ᱢᱟᱨᱟᱝ ᱵᱩᱨᱩᱭ ᱮᱫᱨᱮ ᱦᱚᱪᱚ ᱠᱮᱫ ᱵᱚᱱᱟ, ᱟᱨ ᱵᱚᱱ ᱡᱩᱢᱤᱫ ᱮᱱᱟ᱾ ᱟᱨ ᱱᱤᱛᱚᱝ ᱧᱮᱞ ᱵᱤᱱ, ᱱᱮᱥᱟᱜ ᱵᱚᱸᱜᱟ ᱫᱚ, ᱱᱮᱥᱟᱜ ᱫᱟᱲᱮ ᱫᱚ, ᱱᱮᱥᱟᱜ ᱞᱩᱦᱩᱠ ᱫᱚ, ᱱᱮᱥᱟᱜ ᱨᱟᱦᱟ ᱫᱚ, ᱱᱮᱥᱟᱜ ᱢᱟᱨᱟᱝ ᱵᱩᱨᱩᱣᱟᱜ ᱟᱫᱮᱥ ᱫᱚ ᱢᱤᱫ ᱜᱮᱭᱟ᱾ ᱟᱨ ᱱᱚᱣᱟ ᱢᱤᱫ ᱜᱮ ᱵᱷᱟᱨᱚᱛ ᱡᱟᱠᱟᱛ ᱨᱮᱱ ᱥᱟᱱᱛᱟᱲ, ᱵᱷᱟᱨᱚᱛ ᱡᱟᱠᱟᱛ ᱨᱮᱱ ᱟᱹᱫᱤᱵᱟᱹᱥᱤ ᱢᱤᱫ ᱦᱚᱪᱚ ᱵᱚᱱᱟᱭ᱾ ᱟᱨ ᱯᱩᱨᱟᱹ ᱫᱩᱱᱤᱭᱟᱹ ᱨᱮ, ᱡᱮᱜᱮᱛ ᱨᱮ ᱢᱟᱨᱟᱝ ᱵᱩᱨᱩ ᱫᱚ ᱢᱤᱫᱴᱤᱡ ᱢᱟᱨᱟᱝ ᱜᱮ ᱛᱟᱦᱮᱱᱟᱭ, ᱟᱨ ᱢᱟᱨᱟᱝ ᱵᱩᱨᱩ ᱫᱚ ᱦᱟᱢᱮᱥᱟ ᱜᱮ ᱢᱟᱨᱟᱝ ᱜᱮ ᱛᱟᱦᱮᱱᱟᱭ᱾ ᱟᱨ ᱱᱚᱣᱟ ᱫᱚ ᱵᱟᱵᱚᱱ ᱢᱮᱱᱟ ᱡᱮ ᱢᱟᱨᱟᱝ ᱵᱩᱨᱩ ᱵᱚᱱ ᱵᱟᱧᱪᱟᱣᱮᱭᱟ᱾ ᱟᱨᱮ, ᱪᱤᱞᱤ ᱠᱟᱱᱟ ᱵᱚᱱ ᱟᱵᱚ ᱫᱚ? ᱤᱧ ᱫᱩᱧ ᱪᱤᱞᱤ ᱠᱟᱱᱟ? ᱢᱟᱨᱟᱝ ᱵᱩᱨᱩ ᱵᱚᱱ ᱵᱟᱧᱪᱟᱣᱟ, ᱢᱟᱨᱟᱝ ᱵᱩᱨᱩ ᱟᱵᱚᱭ ᱵᱟᱧᱪᱟᱣ ᱵᱚᱱᱟ᱾ ᱚᱱᱟ ᱟᱵᱚ ᱠᱟᱹᱡ ᱮᱴᱟᱜ ᱥᱮᱫ ᱵᱚᱱ ᱠᱚᱭᱚᱜ ᱵᱟᱲᱟᱭᱮᱫ ᱛᱟᱦᱮᱸᱫ᱾ ᱟᱫᱚ ᱱᱩᱭ ᱢᱟ ᱢᱟᱨᱟᱝ ᱦᱚᱲ ᱛᱚ᱾ ᱟᱫᱚ ᱜᱚᱢᱠᱮ, ᱱᱚᱰᱮ ᱠᱩᱞᱤ ᱥᱟᱱᱟᱧᱟ, ᱮᱴᱟᱜ ᱨᱮᱵᱚᱱ ᱧᱮᱞᱮᱜᱼᱟ, ᱮᱴᱟᱜ ᱴᱷᱟᱶ ᱨᱮ ᱩᱱᱠᱩ ᱟᱹᱰᱤ ᱜᱟᱱ ᱱᱟᱯᱟᱭ, ᱢᱟᱱᱮ, ᱪᱚᱨᱚᱠ ᱪᱤᱠᱟᱹᱲ ᱦᱩᱭ ᱟᱠᱟᱱᱟ, ᱢᱮᱱᱠᱷᱟᱱ ᱱᱚᱣᱟ ᱡᱩᱜᱽ ᱡᱟᱦᱮᱨ ᱛᱷᱟᱱ ᱱᱤᱛ ᱫᱷᱟᱹᱵᱤᱡ ᱛᱮ ᱪᱚᱨᱚᱠ ᱪᱤᱠᱟᱹᱲ ᱵᱟᱝ ᱦᱩᱭ ᱨᱮᱱᱟᱜ ᱠᱟᱨᱚᱱ ᱫᱚ ᱪᱮᱫ? ᱟᱹᱫᱤᱵᱟᱹᱥᱤᱭᱟᱜ ᱫᱷᱚᱨᱚᱢ, ᱯᱨᱚᱠᱨᱤᱛᱤ ᱫᱷᱚᱨᱚᱢ ᱜᱮ ᱪᱚᱨᱚᱠ ᱪᱤᱠᱟᱹᱲ ᱵᱟᱝ ᱠᱟᱱᱟ᱾ ᱫᱟᱨᱮ ᱨᱮᱭᱟᱝ ᱫᱚ ᱟᱨ ᱪᱮᱫ ᱪᱚᱨᱚᱠ ᱪᱤᱠᱟᱹᱲ? ᱚᱱᱟ ᱫᱚᱢ ᱯᱚᱛᱟᱣᱟ? ᱦᱟᱥᱟᱢ ᱯᱚᱛᱟᱣᱟ, ᱫᱷᱤᱨᱤᱢ ᱯᱚᱛᱟᱣᱟ, ᱫᱟᱨᱮᱢ ᱯᱚᱛᱟᱣᱟ? ᱡᱟᱦᱟᱸ ᱵᱟᱢ ᱯᱚᱛᱟᱣᱟ, ᱡᱟᱦᱟᱸ ᱵᱟᱭ ᱧᱮᱞᱚᱜᱼᱟ ᱪᱚᱨᱚᱠ, ᱚᱱᱟᱜᱮ ᱟᱹᱫᱤᱵᱟᱹᱥᱤ ᱫᱚ᱾ ᱟᱨ ᱚᱱᱟ ᱠᱚ ᱢᱮᱱ ᱟᱠᱟᱫᱼᱟ, अगर दुनिया को बचाना है तो आदिवासी को बचाओ, आदिवासी ही दुनिया को बचा सकता है। मारांग बुरु ही आदिवासी को बचा सकता है, मारांग बुरु ही दुनिया को बचा सकता है। कोई चमक धमक का जरूरत नहीं है। पूरा दुनिया, पूरा भारत ᱨᱤᱱ, ᱣᱟᱨᱞᱰ ᱨᱤᱱ ᱱᱤᱛᱚᱝ ᱦᱚᱲ ᱨᱤᱥᱟᱨᱪ ᱮᱫᱟ ᱠᱚ ᱟᱹᱫᱤᱵᱟᱹᱥᱤ ᱤᱫᱤ ᱠᱟᱛᱮ, ᱟᱨ ᱱᱚᱛᱮ ᱠᱚ ᱨᱩᱣᱟᱹᱲ ᱠᱟᱱᱟ᱾ ᱪᱟᱞᱟᱣ ᱫᱚ ᱵᱟᱠᱚ ᱪᱟᱞᱟᱜ ᱠᱟᱱᱟ, ᱱᱤᱛᱚᱝ they are come back. ᱛᱮᱦᱮᱧ ᱡᱟᱦᱟᱸ ᱞᱮᱠᱟ ᱟᱹᱫᱤᱵᱟᱹᱥᱤᱭᱟᱜ ᱴᱨᱮᱰᱤᱥᱚᱱᱟᱞ ᱱᱚᱰᱮ ᱢᱟ ᱟᱹᱞᱤᱧ ᱢᱟᱞᱤᱧ ᱧᱮᱞ ᱧᱟᱢᱮᱫ ᱜᱮᱭᱟ᱾ ᱵᱟᱝᱟ, ᱧᱮᱞ ᱵᱤᱱ ᱥᱮ ᱮᱱᱛᱮ ᱡᱟᱦᱟᱸ ᱞᱮᱠᱟ ᱟᱵᱚᱣᱟᱜ ᱴᱨᱟᱰᱤᱥᱚᱱᱟᱞ ᱢᱮᱱᱟᱜᱼᱟ, ᱡᱟᱦᱟᱸ ᱞᱮᱠᱟ ᱯᱷᱩᱴᱟᱹ ᱥᱟᱹᱲᱤ, ᱯᱷᱩᱴᱟᱹ ᱠᱟᱪᱟ ᱢᱮᱱᱟᱜᱼᱟ, ᱚᱱᱠᱟ ᱵᱟᱭ ᱧᱮᱞᱚᱜ ᱠᱟᱱᱟ᱾ ᱡᱟᱦᱟᱸ ᱯᱷᱩᱴᱟᱹ ᱠᱟᱪᱟ ᱧᱮᱞᱚᱜ ᱠᱟᱱᱟ, ᱢᱮᱱᱠᱷᱟᱱ ᱥᱟᱹᱲᱤ ᱮᱴᱟᱜ ᱮᱴᱟᱜ ᱠᱚ ᱵᱟᱸᱫᱮ ᱠᱟᱜᱼᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱯᱷᱩᱴᱟᱹ ᱠᱟᱪᱟ, ᱯᱷᱩᱴᱟᱹ ᱥᱟᱹᱲᱤ ᱨᱮᱱᱟᱜ ᱢᱤᱫᱴᱤᱡ ᱟᱵᱚᱣᱟᱜ ᱫᱚ ᱥᱮᱨᱣᱟ ᱨᱮ ᱢᱮᱱᱟᱜᱼᱟ, ᱥᱩᱛᱟᱹᱢ ᱨᱮᱱᱟᱜ ᱵᱚᱱ ᱦᱚᱨᱚᱜᱟ᱾ ᱟᱫᱚ ᱚᱱᱟᱨᱮ ᱟᱵᱚᱣᱟᱜ ᱱᱚᱣᱟ ᱤᱭᱟᱹᱜ ᱠᱟᱱᱟ ᱡᱮ ᱟᱵᱚᱣᱟᱜ ᱡᱟᱦᱟᱸ ᱜᱮ ᱵᱚᱸᱜᱟ ᱵᱩᱨᱩ ᱫᱮᱵᱟ ᱥᱮᱵᱟ, ᱡᱩᱜᱽ ᱥᱟᱶᱛᱮ ᱟᱹᱰᱤ ᱰᱷᱮᱨ ᱡᱤᱱᱤᱥ ᱵᱚᱫᱚᱞᱚᱜ ᱠᱟᱱᱟ᱾ ᱢᱟᱲᱟᱝ ᱫᱚ ᱟᱵᱚ ᱵᱚᱸᱜᱟ ᱵᱩᱨᱩ ᱫᱮᱵᱟ ᱥᱮᱵᱟ ᱨᱮ ᱚᱱᱠᱟ ᱡᱩᱢᱤᱫ ᱪᱮ ᱡᱟᱠ ᱡᱚᱢᱚᱠ ᱵᱟᱵᱚᱱ ᱠᱚᱨᱟᱣᱮᱫ ᱛᱟᱦᱮᱸᱫ ᱠᱟᱱᱟ, ᱢᱮᱱᱠᱷᱟᱱ ᱱᱤᱛᱚᱜ ᱟᱵᱚ ᱵᱚᱱ ᱴᱷᱤᱠᱟᱹ ᱠᱮᱜᱼᱟ ᱵᱚᱸᱜᱟ ᱵᱩᱨᱩᱣᱟᱜ ᱫᱮᱵᱟ ᱥᱮᱵᱟ ᱨᱮ ᱛᱤᱱᱟᱹᱜ ᱫᱟᱲᱮ ᱢᱮᱱᱟᱜᱼᱟ᱾ ᱫᱮᱞᱟᱝ ᱵᱚᱱ ᱱᱤᱛᱚᱜ ᱫᱚ ᱥᱟᱱᱟᱢ ᱠᱚᱲᱟ ᱠᱩᱲᱤ ᱜᱤᱫᱟᱹᱨ ᱯᱤᱫᱟᱹᱨ ᱵᱚᱸᱜᱟ ᱵᱩᱨᱩ ᱠᱷᱚᱸᱰ ᱨᱮ ᱟᱵᱚ ᱵᱚᱱ ᱱᱮᱦᱚᱨ ᱜᱚᱪᱟᱨᱚᱜᱼᱟ ᱡᱮ ᱩᱱᱠᱩ ᱫᱤᱭᱮ ᱜᱮ ᱟᱵᱚ ᱫᱚ ᱢᱮᱱᱟᱜ ᱟᱠᱟᱫ ᱵᱚᱱᱟ ᱱᱚᱣᱟ ᱫᱷᱟᱹᱨᱛᱤ ᱨᱮ᱾ ᱟᱫᱚ ᱚᱱᱟ ᱠᱚ ᱥᱟᱶ ᱥᱟᱶᱛᱮ ᱛᱮᱦᱮᱧ ᱟᱵᱚᱣᱟᱜ ᱚᱱᱟ ᱡᱩᱢᱤᱫ ᱡᱟᱦᱟᱸ ᱦᱚᱨᱚᱜ ᱵᱟᱸᱫᱮ ᱨᱮᱱᱟᱜ, ᱱᱚᱣᱟ ᱦᱚᱸ ᱡᱷᱟᱞᱠᱟᱜ ᱞᱟᱹᱠᱛᱤ ᱠᱟᱱᱟ᱾ ᱟᱫᱚ ᱱᱚᱣᱟ ᱤᱫᱤ ᱠᱟᱛᱮ ᱫᱚ ᱛᱮᱦᱮᱧ ᱱᱚᱣᱟ ᱡᱟᱦᱟᱸ ᱱᱚᱣᱟ ᱥᱟᱱᱛᱟᱞ ᱯᱟᱨᱜᱟᱱᱟ ᱴᱚᱴᱷᱟ ᱜᱤᱨᱤᱰᱤ, ᱪᱮ ᱦᱟᱱᱛᱮ ᱟᱵᱚ ᱫᱷᱟᱲ ᱫᱤᱥᱚᱢ, ᱪᱮ ᱦᱟᱱᱟ ᱠᱤᱧᱡᱷᱤᱨ ᱫᱤᱥᱚᱢ, ᱪᱮ ᱵᱷᱚᱸᱡᱽ ᱫᱤᱥᱚᱢ, ᱪᱮ ᱦᱟᱱᱟ ᱥᱤᱞᱫᱟᱹ ᱫᱤᱥᱚᱢ, ᱡᱟᱦᱟᱸ ᱜᱮ ᱫᱤᱥᱚᱢ ᱢᱮᱱᱟᱜᱼᱟ, ᱟᱯᱟᱱ ᱟᱹᱯᱤᱱ ᱴᱚᱴᱷᱟ ᱨᱮ ᱟᱯᱟᱱ ᱟᱹᱯᱤᱱ ᱞᱮᱠᱟᱱᱟᱜ ᱦᱚᱨᱚᱜ ᱵᱟᱸᱫᱮ ᱛᱟᱵᱚᱱ, ᱚᱱᱟ ᱵᱚᱱ ᱦᱮᱣᱟ ᱟᱠᱟᱱᱟ᱾ ᱟᱵᱚ ᱱᱤᱛᱚᱜ ᱟᱵᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱟᱵᱚ ᱥᱚᱢᱟᱡᱽ ᱥᱟᱶᱛᱟ ᱨᱮᱱᱟᱜ ᱢᱟᱹᱡᱷᱤ ᱯᱟᱨᱜᱟᱱᱟ ᱟᱹᱨᱤ ᱡᱟᱦᱟᱸ ᱵᱮᱵᱚᱥᱛᱷᱟ ᱢᱮᱱᱟᱜᱼᱟ, ᱱᱚᱣᱟ ᱟᱹᱨᱤᱛᱮ ᱛᱮᱦᱮᱧ ᱟᱵᱚᱣᱟᱜ ᱚᱱᱠᱟᱱᱟᱜ ᱜᱟᱭᱤᱰ ᱵᱩᱠ ᱵᱟᱝ ᱵᱮᱱᱟᱣ ᱟᱠᱟᱱᱟ, ᱡᱟᱛᱮ ᱚᱠᱟ ᱚᱠᱟ ᱚᱠᱛᱚ ᱨᱮ ᱟᱵᱚ ᱡᱟᱦᱮᱨ ᱨᱮᱵᱚᱱ ᱵᱚᱸᱜᱟ ᱵᱩᱨᱩᱜᱼᱟ, ᱪᱮ ᱚᱠᱟ ᱚᱠᱟ ᱚᱠᱛᱚ ᱨᱮ ᱟᱵᱚᱣᱟᱜ ᱫᱮᱵᱟ ᱥᱮᱵᱟ ᱵᱚᱸᱜᱟ ᱵᱩᱨᱩ ᱠᱚ ᱱᱮᱦᱚᱨ ᱜᱚᱪᱟᱨ ᱢᱮᱱᱟᱜᱼᱟ, ᱱᱚᱣᱟ ᱤᱫᱤ ᱠᱟᱛᱮ ᱛᱮᱦᱮᱧ ᱞᱟᱹᱠᱛᱤ ᱯᱟᱲᱟᱜ ᱠᱟᱱᱟ ᱡᱮ ᱟᱨᱦᱚᱸ ᱵᱚᱱ ᱫᱩᱲᱩᱵᱼᱟ᱾ ᱟᱨ ᱡᱟᱦᱟᱸ ᱞᱮᱠᱟ ᱞᱩᱜᱩ ᱵᱩᱨᱩ ᱨᱮ 12 ᱥᱮᱨᱢᱟ ᱟᱪᱟᱨ ᱢᱤᱪᱟᱹᱨ ᱢᱤᱫ ᱠᱟᱛᱮ ᱟᱵᱚᱣᱟᱜ ᱥᱚᱢᱟᱡᱽ ᱥᱟᱶᱛᱟ ᱨᱮᱱᱟᱜ ᱟᱹᱨᱤ ᱠᱚ ᱵᱮᱱᱟᱣ ᱞᱮᱫ ᱛᱟᱦᱮᱸ ᱠᱟᱱᱟ, ᱚᱱᱠᱟᱜᱮ ᱟᱵᱚᱣᱟᱜ ᱦᱚᱸ ᱡᱟᱱᱟᱢᱚᱜ ᱠᱷᱚᱱ ᱜᱩᱡᱩᱜ ᱫᱷᱟᱹᱵᱤᱡ ᱠᱟᱹᱢᱤ ᱫᱚᱵᱚᱱ ᱠᱟᱹᱢᱤ ᱠᱟᱱ ᱜᱮᱭᱟ, ᱢᱮᱱᱠᱷᱟᱱ ᱱᱤᱛᱚᱜ ᱚᱱᱟ ᱵᱚᱱ ᱧᱮᱞᱚᱜ ᱠᱟᱱᱟ ᱡᱮ ᱦᱟᱱᱛᱮ ᱱᱟᱛᱮ ᱵᱚᱱ ᱦᱟᱹᱴᱤᱧ ᱟᱠᱟᱱ ᱞᱮᱠᱟ᱾ ᱟᱫᱚ ᱱᱤᱛᱚᱜ ᱥᱚᱢᱟᱡᱽ ᱨᱮᱱᱟᱜ ᱡᱚᱛᱚ ᱦᱚᱲᱟᱜ ᱫᱟᱹᱭᱠᱟᱹ ᱠᱟᱱᱟ, ᱚᱱᱟ ᱫᱩᱲᱩᱵ ᱠᱟᱛᱮ ᱟᱨᱦᱚᱸ ᱚᱱᱟ ᱦᱟᱯᱲᱟᱢ ᱠᱚ ᱡᱟᱦᱟᱸ ᱞᱮᱠᱟ ᱠᱚ ᱟᱹᱨᱤ ᱠᱚ ᱵᱮᱱᱟᱣ ᱞᱮᱫ ᱛᱟᱦᱮᱸ ᱠᱟᱱᱟ, ᱚᱱᱟ ᱟᱨᱦᱚᱸ ᱱᱤᱛᱚᱜ ᱠᱟᱹᱡ ᱫᱷᱟᱨᱟ ᱡᱷᱟᱱᱴᱤ ᱠᱚ ᱢᱟᱨᱮ ᱞᱮᱱᱠᱷᱟᱱ ᱫᱚ ᱚᱱᱟ ᱠᱚᱦᱚᱸ ᱡᱟᱸᱜᱮ ᱠᱚ ᱠᱟᱹᱡ ᱦᱚᱥᱚᱫ ᱧᱚᱜ ᱠᱚᱜᱼᱟ᱾ ᱚᱱᱠᱟ ᱜᱮ ᱱᱤᱛᱚᱜ ᱟᱨᱦᱚᱸ ᱞᱟᱹᱠᱛᱤᱜ ᱠᱟᱱᱟ ᱡᱮ ᱚᱱᱟ ᱡᱟᱸᱜᱮ ᱠᱚ ᱟᱨᱦᱚᱸ ᱠᱷᱩᱱᱴᱤ ᱵᱤᱫ ᱠᱟᱛᱮᱫ ᱟᱨᱦᱚᱸ ᱫᱚᱲᱦᱚ ᱛᱮ ᱚᱱᱟ ᱵᱚᱱ ᱥᱚᱞᱦᱮᱭᱟ᱾ ᱟᱹᱰᱤ ᱟᱭᱢᱟ ᱥᱟᱨᱦᱟᱣ᱾ ᱟᱵᱚ ᱥᱚᱢᱟᱡᱽ ᱨᱮᱭᱟᱜ ᱡᱚ ᱦᱮᱱᱟᱜ ᱥᱮ ᱱᱤᱛᱚᱜ ᱵᱟᱲᱟᱭᱚᱜ ᱠᱟᱱᱟ ᱢᱮᱱᱛᱮ ᱥᱚᱢᱟᱡᱽ ᱨᱮ ᱦᱚᱲ ᱠᱚ ᱥᱟᱱᱟᱢ ᱠᱚ ᱮᱵᱷᱮᱱ ᱮᱱᱟ ᱱᱤᱛᱚᱜ᱾ ᱟᱨ ᱵᱟᱲᱟᱭᱚᱜ ᱠᱟᱱᱟ ᱱᱤᱛᱚᱜ ᱜᱚᱴᱟ ᱫᱤᱥᱚᱢ ᱨᱮᱱ ᱦᱚᱲ ᱠᱚ ᱡᱟᱜᱽᱨᱤᱛᱤᱭᱮᱱᱟ ᱟᱨ ᱱᱚᱣᱟ ᱯᱩᱡᱟᱹ ᱫᱚ ᱥᱟᱱᱟᱢ ᱦᱚᱲ ᱥᱩᱠ ᱥᱟᱱᱛᱤ ᱤᱭᱟᱹ ᱠᱚ ᱞᱟᱹᱜᱤᱫ ᱵᱚ ᱢᱟᱱᱟᱣ ᱮᱫᱟ ᱱᱚᱣᱟ ᱫᱚ᱾ ᱱᱚᱣᱟ ᱵᱚᱸᱜᱟ ᱫᱚ ᱦᱟᱸᱜ ᱚᱠᱟ ᱠᱚᱨᱮ, ᱚᱠᱚᱭ ᱞᱟᱹᱜᱤᱫ ᱦᱟᱸᱜ ᱱᱚᱣᱟ ᱫᱚ ᱵᱚᱱ ᱦᱟᱹᱨ ᱟᱠᱟᱜᱼᱟ ᱦᱟᱺᱰᱤ ᱫᱚ? ᱱᱚᱣᱟ ᱫᱚ ᱟᱯᱱᱟᱨ ᱚᱲᱟᱜ ᱨᱮᱭᱟᱜ ᱜᱤᱫᱽᱨᱟᱹ ᱯᱩᱛᱨᱩ ᱵᱟᱠᱷᱨᱟ ᱛᱮ, ᱥᱟᱱᱟᱢ ᱦᱚᱲᱟᱜ ᱡᱮᱢᱚᱱ ᱥᱩᱠ ᱥᱟᱱᱛᱤ ᱛᱟᱦᱮᱱ, ᱚᱱᱟ ᱵᱟᱠᱷᱨᱟ ᱛᱮ ᱱᱚᱣᱟ ᱫᱚ ᱦᱩᱫᱤᱥ ᱦᱮᱱᱟᱜᱼᱟ᱾ ᱟᱹᱞᱤᱧ ᱫᱚ ᱚᱲᱟᱜ ᱠᱷᱚᱡ ᱵᱮᱥ ᱦᱟᱺᱰᱤ ᱵᱮᱱᱟᱣ ᱠᱟᱛᱮ ᱞᱤᱧ ᱟᱹᱜᱩ ᱟᱠᱟᱫᱟ, ᱥᱩᱫᱷ ᱟᱯᱱᱟᱨ ᱛᱮ᱾ ᱥᱮ ᱱᱚᱣᱟ ᱢᱟ ᱠᱤᱨᱤᱧ ᱦᱟᱺᱰᱤ ᱞᱮᱠᱟ ᱧᱮᱞᱚᱜ ᱠᱟᱱᱟ? ᱵᱟᱝ, ᱮᱠᱫᱚᱢ ᱵᱮᱱᱟᱣ ᱠᱟᱫᱟᱞᱤᱧ ᱟᱯᱱᱟᱨ ᱛᱮ᱾ ᱱᱚᱣᱟ ᱫᱚ ᱚᱱᱟ ᱪᱷᱮᱴᱤ ᱦᱮᱱᱟᱜᱼᱟ᱾ ᱪᱷᱮᱴᱤ ᱥᱟᱨᱟ, ᱦᱮᱸ, ᱪᱷᱮᱴᱤ ᱥᱟᱨᱟ ᱵᱚᱸᱜᱟ ᱵᱤᱱ ᱵᱚᱸᱜᱟ ᱟᱠᱚᱣᱟ? ᱦᱮᱸ, ᱥᱟᱨᱟ ᱵᱚᱸᱜᱟ ᱞᱤᱧ ᱵᱚᱸᱜᱟ ᱟᱠᱚᱣᱟ᱾ ᱱᱚᱣᱟ ᱫᱚ ᱟᱹᱞᱤᱧ ᱨᱮᱱ ᱚᱲᱟᱜ ᱜᱚᱢᱠᱮ ᱛᱮᱭᱟᱨ ᱟᱠᱟᱫ ᱛᱟᱹᱞᱤᱧᱟ, ᱯᱮ ᱫᱤᱱ ᱦᱤᱞᱳᱜ, ᱛᱮᱦᱮᱧ ᱦᱩᱭᱩᱜ ᱠᱟᱱ ᱛᱟᱹᱞᱤᱧᱟ᱾ ᱟᱫᱚ ᱚᱱᱟ ᱦᱟᱺᱰᱤ ᱛᱮᱦᱮᱧ ᱫᱚ ᱟᱫᱚ ᱦᱟᱸᱜ ᱞᱤᱧ ᱵᱚᱸᱜᱟ ᱥᱟᱨᱮᱡᱟ᱾ ᱦᱮᱸ, ᱵᱚᱸᱜᱟ ᱵᱩᱨᱩ᱾ ᱦᱮᱸ, ᱯᱷᱩᱲᱩᱜ ᱢᱮᱱᱟᱜ ᱟᱠᱟᱫ ᱛᱟᱹᱞᱤᱧᱟ, ᱥᱟᱱᱟᱢᱟᱜ ᱜᱮ ᱦᱮᱱᱟᱜ ᱛᱟᱹᱞᱤᱧᱟ᱾ ᱦᱟᱺᱰᱤ ᱪᱚᱰᱚᱨ ᱢᱟ ᱛᱤᱥ ᱠᱷᱚᱱᱟᱜ ᱢᱮᱱᱟᱜ ᱛᱟᱵᱚᱱᱟ ᱟᱵᱚᱣᱟᱜ? ᱦᱮᱸ? ᱦᱟᱺᱰᱤ ᱪᱚᱰᱚᱨ ᱫᱚ ᱫᱟᱫᱟ ᱦᱟᱲᱟᱢ, ᱫᱤᱫᱤ ᱵᱩᱲᱦᱤ ᱛᱚ ᱱᱩᱠᱩ ᱢᱟᱱᱮ ᱟᱫᱤ ᱦᱟᱯᱲᱟᱢ ᱠᱷᱚᱱᱟᱜ ᱜᱮ ᱟᱵᱚᱣᱟᱜ ᱦᱟᱺᱰᱤ ᱪᱚᱰᱚᱨ ᱫᱚ ᱦᱮᱱᱟᱜ ᱟᱠᱟᱫ ᱜᱮᱭᱟ᱾ ᱦᱟᱺᱰᱤ ᱵᱟᱵᱚᱱ ᱪᱚᱰᱚᱨ ᱠᱷᱟᱱ ᱪᱤᱠᱟ ᱜᱚᱫᱚᱜᱼᱟ? ᱦᱮᱸ? ᱦᱟᱺᱰᱤ ᱵᱟᱵᱚᱱ ᱪᱚᱰᱚᱨ᱾ ᱦᱟᱺᱰᱤ ᱟᱫᱚ ᱧᱮᱞ ᱵᱚᱱ ᱟᱵᱚᱱ ᱠᱤ ᱵᱟᱝ ᱛᱚ ᱠᱤᱪᱷᱩ ᱜᱩᱞᱟ ᱫᱚᱵᱚᱱ ᱧᱮᱞ ᱟᱹᱜᱩ ᱟᱠᱟᱫᱟ, ᱟᱨ ᱵᱟᱝᱠᱷᱟᱱ ᱫᱚ ᱱᱤᱝᱠᱟ ᱦᱩᱭᱩᱜ ᱠᱟᱱᱟ ᱡᱮ ᱦᱟᱲᱟᱢ ᱠᱚᱵᱚᱱ ᱧᱮᱞ ᱟᱹᱜᱩ ᱟᱠᱟᱫ ᱠᱚᱣᱟ, ᱪᱚᱰᱚᱨ ᱟᱵᱚᱱ ᱠᱟᱱᱟ ᱠᱚ, ᱪᱚᱰᱚᱨ ᱮᱫᱟ ᱵᱚᱱ, ᱧᱮᱞᱮᱫ ᱠᱚᱣᱟ ᱵᱚᱱ, ᱵᱚᱸᱜᱟ ᱵᱩᱨᱩᱭᱮᱫᱟ ᱠᱚ, ᱩᱱᱠᱩ ᱥᱟᱢᱟᱝ ᱨᱮᱵᱚᱱ ᱫᱩᱲᱩᱵ ᱠᱟᱱᱟ, ᱯᱟᱱᱛᱮᱜ ᱠᱟᱱᱟ ᱵᱚᱱ, ᱧᱮᱞᱮᱫ ᱠᱚᱣᱟ ᱵᱚᱱ᱾ ᱟᱫᱚ ᱚᱱᱟ ᱠᱟᱭᱛᱮ ᱟᱫᱚ ᱦᱟᱺᱰᱤ ᱫᱚ ᱪᱚᱰᱚᱨ ᱫᱚ ᱦᱩᱭᱩᱜ ᱠᱟᱱ ᱜᱮᱭᱟ᱾ ᱛᱚᱵᱮ ᱢᱮᱱᱠᱷᱟᱱ ᱫᱚ ᱟᱫᱚ ᱛᱤᱱᱟᱹᱜ ᱜᱟᱱ ᱱᱟᱦᱟᱜ ᱢᱟᱱᱮ ᱪᱮᱫ ᱞᱮᱠᱟᱧ ᱢᱮᱱ ᱦᱚᱪᱚ ᱫᱟᱲᱮᱭᱟᱜᱼᱟ, ᱚᱱᱟ ᱫᱚ ᱟᱫᱚ ᱵᱟᱹᱧ ᱢᱮᱱ ᱫᱟᱲᱮᱭᱟᱜ ᱠᱟᱱᱟ᱾ ᱢᱮᱱᱠᱷᱟᱱ ᱚᱱᱟ ᱠᱟᱭᱛᱮ ᱟᱫᱚ ᱯᱩᱡᱟᱹ ᱠᱟᱭᱛᱮ ᱯᱩᱡᱟᱹ ᱧᱩᱛᱩᱢ ᱟᱫᱚ ᱵᱚᱸᱜᱟ ᱵᱩᱨᱩ ᱧᱩᱛᱩᱢ ᱫᱚᱵᱚᱱ ᱪᱚᱰᱚᱨᱮᱫ ᱜᱮᱭᱟ᱾ ᱡᱟᱦᱟᱸ ᱞᱮᱠᱟ ᱱᱚᱰᱮ ᱠᱷᱚᱱᱟᱜ ᱵᱟᱲᱟᱭᱮᱱᱟ, ᱯᱷᱟᱹᱜᱩᱱ ᱵᱚᱸᱜᱟ ᱥᱮᱴᱮᱨ ᱞᱮᱱᱠᱷᱟᱱ ᱱᱟᱱᱟ ᱦᱩᱱᱟᱹᱨ ᱵᱟᱦᱟ ᱵᱟᱦᱟᱜᱼᱟ᱾ ᱚᱱᱟ ᱵᱷᱤᱛᱤᱨ ᱨᱮ ᱥᱟᱨᱡᱚᱢ ᱵᱟᱦᱟ, ᱢᱟᱛᱠᱚᱢ ᱵᱟᱦᱟ ᱫᱚ ᱡᱟᱦᱮᱨ ᱜᱟᱲ ᱨᱮᱠᱚ ᱵᱚᱸᱜᱟᱭᱟ᱾ ᱡᱟᱦᱮᱨ ᱜᱟᱲ ᱨᱮ ᱡᱩᱫᱤ ᱵᱟᱝ ᱠᱚ ᱵᱚᱸᱜᱟᱭᱟ, ᱢᱮᱱᱠᱷᱟᱱ ᱡᱟᱦᱟᱸ ᱫᱚ ᱡᱟᱦᱮᱨ ᱡᱷᱟᱨᱱᱟ ᱢᱮᱱᱟᱜᱼᱟ, ᱡᱷᱟᱨᱱᱟ ᱨᱮ ᱡᱟᱦᱟᱸ ᱛᱤᱱᱟᱹᱜ ᱥᱟᱨᱡᱚᱢ ᱵᱟᱦᱟ, ᱢᱟᱛᱠᱚᱢ ᱵᱟᱦᱟ ᱠᱚ ᱟᱹᱛᱩ ᱦᱤᱡᱩᱜᱼᱟ, ᱱᱩᱠᱩ ᱢᱟᱹᱡᱷᱤ ᱠᱚ, ᱱᱟᱭᱠᱮ ᱠᱚ ᱵᱟᱝ ᱠᱚ ᱧᱩ ᱫᱟᱲᱮᱭᱟᱜᱼᱟ ᱡᱷᱟᱨᱱᱟ ᱫᱟᱜ᱾ ᱚᱱᱟ ᱫᱤᱭᱮᱛᱮ ᱵᱟᱦᱟ ᱵᱚᱸᱜᱟ ᱨᱮ, ᱱᱚᱣᱟ ᱯᱷᱟᱹᱜᱩᱱ ᱵᱚᱸᱜᱟ ᱥᱮᱴᱮᱨ ᱞᱮᱱᱠᱷᱟᱱ ᱵᱟᱦᱟ ᱠᱚ ᱵᱚᱸᱜᱟᱜᱼᱟ᱾ ᱵᱟᱦᱟ ᱵᱚᱸᱜᱟ ᱛᱟᱭᱚᱢ ᱫᱚ ᱱᱩᱠᱩ ᱱᱟᱭᱠᱮ ᱠᱚ ᱟᱨ ᱢᱟᱹᱡᱷᱤ ᱠᱚ ᱫᱟᱜ ᱠᱚ ᱧᱩ ᱫᱟᱲᱮᱭᱟᱜᱼᱟ᱾ ᱟᱨᱦᱚᱸ ᱱᱚᱣᱟ ᱵᱟᱰᱟᱭ ᱠᱟᱱᱟ, ᱱᱚᱣᱟ ᱯᱷᱟᱹᱜᱩᱱ ᱵᱚᱸᱜᱟ ᱨᱮ ᱡᱩᱫᱤ ᱵᱟᱦᱟ ᱠᱚ ᱡᱩᱫᱤ ᱵᱟᱝ ᱠᱚ ᱵᱚᱸᱜᱟᱜᱼᱟ, ᱢᱮᱱᱠᱷᱟᱱ ᱛᱚ ᱵᱟᱹᱦᱩ ᱧᱮᱞ ᱠᱚ ᱵᱟᱝ ᱠᱚ ᱪᱟᱞᱟᱣ ᱫᱟᱲᱮᱭᱟᱜᱼᱟ ᱥᱮ ᱵᱟᱹᱦᱩ ᱪᱤᱭᱟᱹ ᱦᱚᱸ ᱵᱟᱝ ᱠᱚ ᱪᱟᱞᱟᱣ ᱫᱟᱲᱮᱭᱟᱜᱼᱟ᱾ ᱡᱟᱦᱟᱸ ᱞᱮᱠᱟ ᱠᱚ ᱞᱟᱹᱭᱟ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ, ᱚᱠᱚᱭ ᱫᱮᱵᱟ ᱦᱚᱭ ᱨᱟᱠᱟᱵ ᱞᱮᱱ ᱦᱚᱸ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱱᱚᱝᱠᱟ ᱥᱟᱱᱛᱟᱲ ᱜᱟᱛᱟᱠ ᱨᱮᱱᱟᱜ ᱥᱮᱨᱮᱧ ᱱᱚᱝᱠᱟ ᱢᱮᱱᱟᱜᱼᱟ᱾ ᱟᱨ ᱥᱟᱱᱛᱟᱲ ᱡᱟᱹᱛᱤ ᱨᱮ ᱱᱚᱰᱮ ᱧᱮᱞ ᱧᱟᱢ ᱞᱮᱱ ᱛᱟᱦᱮᱸᱫ ᱵᱟᱦᱟ ᱵᱚᱸᱜᱟ, ᱡᱟᱦᱟᱸ ᱫᱚ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱩᱰᱤᱥᱟ ᱠᱷᱚᱱᱟᱜ ᱦᱟᱡᱟᱨ ᱦᱟᱡᱟᱨ ᱦᱚᱲ ᱱᱚᱣᱟ ᱢᱟᱨᱟᱝ ᱵᱩᱨᱩ ᱡᱩᱜᱽ ᱡᱟᱦᱮᱨ ᱛᱷᱟᱱ ᱛᱮᱠᱚ ᱥᱮᱴᱮᱨ ᱞᱮᱱ ᱛᱟᱦᱮᱸᱫ᱾ ᱢᱟ ᱛᱚᱵᱮ, ᱵᱚᱥᱚᱱᱛ ᱥᱚᱨᱮᱱ ᱥᱟᱶ ᱤᱧ ᱥᱩᱵᱨᱚᱛ ᱠᱩᱢᱟᱨ ᱢᱩᱨᱢᱩ, ᱱᱚᱣᱟ ᱢᱟᱨᱟᱝ ᱵᱩᱨᱩ ᱠᱷᱚᱱᱟᱜ ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱚᱜ ᱠᱷᱚᱵᱚᱨ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱟᱹᱜᱤᱫ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.